ᱡᱚᱲᱟᱣ ᱟᱠᱟᱱ ᱡᱚᱛᱚ ᱠᱚᱜᱮ ᱢᱩᱪᱟᱹᱫ ᱨᱮ ᱤᱧᱟᱹᱜ ᱧᱮᱞ ᱡᱚᱦᱟᱨ ᱪᱟᱞ ᱠᱟᱛᱮ ᱱᱚᱰᱮ ᱜᱮᱞᱤᱧ ᱢᱩᱪᱟᱹᱫ ᱠᱮᱫᱟ᱾ ᱢᱟ ᱥᱟᱱᱟᱢ ᱠᱚᱜᱮ ᱡᱚᱦᱟᱨ᱾ ᱥᱟᱱᱟᱢ ᱜᱚᱢᱠᱮ ᱟᱸᱡᱚᱢ ᱠᱟᱱᱟ ᱛᱚ? ᱦᱚᱸ ᱜᱚᱢᱠᱮ, ᱟᱹᱰᱤ ᱵᱮᱥ ᱟᱸᱡᱚᱢ ᱟᱠᱟᱱᱟ᱾ ᱨᱚᱵᱤᱱᱟᱨᱟᱭᱚᱱ ᱥᱚᱨᱮᱱ ᱜᱚᱢᱠᱮ ᱛᱟᱵᱚ ᱵᱷᱩᱵᱽᱱᱮᱥᱚᱨ ᱡᱚᱱᱟᱞ ᱦᱮᱰ, ᱩᱲᱤᱥᱥᱟ ᱨᱟᱡᱽᱜᱟᱲ ᱠᱷᱚᱱ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ ᱜᱚᱢᱠᱮ ᱛᱤᱠᱤᱱᱟᱜ ᱠᱩᱠᱞᱤ ᱪᱮᱛᱟᱱ ᱨᱮ, ᱡᱮ ᱥᱚᱢᱟᱡᱽ ᱨᱮ ᱵᱮᱥ ᱠᱟᱹᱢᱤ ᱜᱮ ᱥᱚᱨᱚᱜᱽ ᱯᱩᱨᱤ ᱥᱮᱱ ᱪᱟᱞᱟᱜ ᱫᱚ, ᱟᱨ ᱥᱚᱢᱟᱡᱽ ᱨᱮ ᱵᱟᱹᱲᱤᱡ ᱠᱟᱹᱢᱤ ᱜᱮ ᱱᱚᱨᱚᱠ ᱥᱮᱫ ᱪᱟᱞᱟᱜ᱾ ᱵᱤᱪᱟᱹᱨ ᱜᱮ ᱛᱟᱠᱚ ᱟᱠᱚᱣᱟᱜ ᱯᱚᱨᱤᱠᱚᱞᱯᱚᱱᱟ ᱫᱚ ᱥᱚᱨᱚᱜᱽ ᱱᱚᱨᱚᱠ ᱠᱟᱛᱷᱟ᱾ ᱟᱫᱚ ᱱᱚᱣᱟ ᱪᱮᱛᱟᱱ ᱨᱮ ᱨᱚᱵᱤᱱᱟᱨᱟᱭᱚᱱ ᱥᱚᱨᱮᱱ ᱜᱚᱢᱠᱮ ᱛᱤᱠᱤᱱᱟᱜ ᱵᱚ ᱟᱸᱡᱚᱢ ᱠᱮᱫᱟ᱾ ᱟᱫᱚ ᱢᱟ ᱛᱟᱵᱚ ᱱᱤᱭᱟᱹ ᱯᱚᱨᱮ ᱟᱵᱚᱨᱮᱱ ᱥᱟᱸᱜᱮ ᱱᱮᱛᱟ ᱵᱚ ᱥᱮᱞᱮᱫ ᱠᱟᱱᱟ, ᱟᱯᱮ ᱠᱚᱣᱟᱜ ᱠᱟᱛᱷᱟ ᱯᱟᱹᱨᱤ ᱜᱚᱢᱠᱮ ᱛᱤᱠᱤᱱᱟᱜ ᱠᱩᱠᱞᱤ ᱪᱮᱛᱟᱱ ᱨᱮᱵᱚ ᱟᱸᱡᱚᱢᱟ᱾ ᱜᱚᱢᱠᱮ ᱛᱤᱠᱤᱱᱟᱜ ᱠᱩᱠᱞᱤ ᱫᱚ ᱱᱟᱦᱟᱜ ᱛᱟᱵᱚ ᱛᱮᱦᱮᱧ ᱫᱚᱠᱤᱱ ᱫᱚᱦᱚ ᱟᱠᱟᱫ ᱵᱚᱱᱟ, ᱚᱠᱚᱭ ᱠᱚ ᱛᱟᱭᱚᱢ ᱫᱟᱨᱟᱢ ᱯᱮ ᱦᱮᱡ ᱮᱱ ᱛᱟᱵᱚᱱᱟ, ᱡᱮ ᱦᱤᱱᱫᱩ, ᱠᱷᱨᱤᱥᱴᱟᱱ, ᱢᱩᱥᱚᱞᱢᱟᱱ, ᱥᱤᱠᱷ, ᱡᱚᱭᱱᱚ, ᱵᱳᱫᱷᱚ ᱥᱚᱢᱟᱡᱽ ᱠᱚᱨᱮ, ᱢᱟᱱᱮ ᱮᱴᱟᱜ ᱥᱚᱢᱟᱡᱽ ᱨᱮ ᱪᱮᱫᱟᱜ ᱥᱚᱨᱚᱜᱽ ᱟᱨ ᱱᱚᱨᱚᱠ ᱠᱟᱛᱷᱟ ᱢᱮᱱᱟᱜᱼᱟ? ᱯᱟᱯᱚ ᱟᱨ ᱯᱩᱱᱭᱚ ᱠᱟᱛᱷᱟ ᱪᱮᱫᱟᱜ ᱢᱮᱱᱟᱜᱼᱟ? ᱟᱵᱚᱣᱟᱜ ᱥᱚᱢᱟᱡᱽ ᱨᱮᱢᱟ ᱪᱮᱫ ᱦᱚᱸ ᱵᱟᱹᱪᱩᱜ ᱟᱱᱟ᱾ ᱪᱮᱫᱟᱜ ᱩᱱᱠᱩᱣᱟᱜ ᱥᱚᱢᱟᱡᱽ ᱨᱮ ᱥᱚᱨᱚᱜᱽ ᱟᱨ ᱱᱚᱨᱚᱠ ᱠᱟᱛᱷᱟ, ᱯᱟᱯ ᱟᱨ ᱯᱩᱱᱭᱚ ᱠᱟᱛᱷᱟ ᱢᱮᱱᱟᱜᱼᱟ? ᱱᱚᱣᱟ ᱪᱮᱛᱟᱱ ᱨᱮ ᱵᱤᱪᱟᱹᱨ ᱠᱟᱛᱷᱟ, ᱵᱤᱪᱟᱹᱨ ᱞᱟᱹᱜᱤᱫ ᱱᱚᱣᱟ ᱠᱩᱠᱞᱤ ᱠᱤᱱ ᱥᱟᱢᱟᱝ ᱟᱠᱟᱫ ᱛᱟᱵᱚᱱᱟ᱾ ᱟᱫᱚ ᱢᱟ, ᱟᱯᱮ ᱠᱚᱣᱟᱜ ᱠᱟᱛᱷᱟ ᱱᱚᱣᱟ ᱪᱮᱛᱟᱱ ᱨᱮᱵᱚ ᱟᱸᱡᱚᱢᱟ᱾ ᱛᱮᱦᱮᱧᱟᱜ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ ᱡᱚᱦᱟᱨ᱾ ᱟᱫᱚ ᱛᱮᱦᱮᱧ ᱱᱚᱜᱼᱚᱭ ᱡᱮ ᱟᱵᱚ ᱢᱤᱫᱴᱟᱝ ᱵᱤᱪᱟᱹᱨ ᱠᱟᱛᱷᱟ ᱞᱮᱠᱟᱛᱮ ᱜᱚᱢᱠᱮ ᱛᱟᱹᱠᱤᱱ ᱠᱤᱱ ᱢᱮᱱ ᱥᱚᱫᱚᱨ ᱠᱮᱜᱼᱟ ᱡᱮ ᱮᱴᱟᱜ ᱫᱷᱚᱨᱚᱢ ᱦᱚᱲ ᱠᱚ ᱴᱷᱮᱱ ᱫᱚ ᱥᱮ ᱫᱷᱚᱨᱚᱢ ᱠᱷᱚᱱ ᱫᱚ ᱥᱚᱢᱟᱡᱽ ᱨᱮᱱ ᱦᱚᱲ ᱠᱚ ᱞᱟᱹᱜᱤᱫ ᱥᱮ ᱚᱱᱟ ᱫᱷᱚᱨᱚᱢ ᱨᱮᱱ ᱦᱚᱲ ᱠᱚ ᱞᱟᱹᱜᱤᱫ ᱛᱮᱫᱚ ᱥᱚᱨᱚᱜᱽ ᱟᱨ ᱱᱚᱨᱚᱠ ᱨᱮᱱᱟᱜ ᱠᱟᱛᱷᱟ ᱢᱮᱱᱟᱜᱼᱟ᱾ ᱟᱨ ᱚᱱᱟ ᱟᱫᱷᱟᱨ ᱛᱮᱜᱮ ᱚᱞ ᱛᱚᱞ ᱦᱚᱸ ᱢᱮᱱᱟᱜᱼᱟ᱾ ᱟᱨ ᱚᱱᱟ ᱠᱚ ᱚᱱᱩᱯᱟᱞᱚᱱ ᱞᱟᱹᱜᱤᱫ ᱛᱮᱦᱚᱸ ᱫᱷᱚᱨᱚᱢ ᱜᱩᱨᱩ ᱠᱚ ᱟᱫᱮᱥ ᱠᱚ ᱮᱢᱟ᱾ ᱢᱮᱱᱠᱷᱟᱱ ᱟᱵᱚ ᱟᱹᱫᱤᱵᱟᱹᱥᱤ ᱡᱟᱹᱛᱤ ᱥᱚᱢᱟᱡᱽ ᱨᱮᱫᱚ ᱱᱚᱣᱟ ᱫᱷᱚᱨᱚᱢ ᱧᱩᱛᱩᱢ ᱛᱮ ᱥᱮ ᱥᱚᱨᱚᱜᱽ ᱱᱚᱨᱚᱠ ᱠᱟᱛᱷᱟ ᱩᱞᱞᱮᱠᱷ ᱵᱟᱹᱱᱩᱜᱼᱟ᱾ ᱟᱫᱚ ᱟᱹᱞᱤᱧᱟᱜ ᱵᱤᱪᱟᱹᱨ ᱞᱮᱠᱟ ᱛᱮᱫᱚ ᱱᱚᱜᱼᱚᱭ ᱡᱮ ᱮᱴᱟᱜ ᱫᱷᱚᱨᱚᱢ ᱦᱚᱲ ᱠᱚ ᱥᱚᱨᱚᱜᱽ ᱟᱨ ᱱᱚᱨᱚᱠ ᱨᱮᱱᱟᱜ ᱢᱤᱫᱴᱟᱝ ᱵᱷᱮᱫᱟᱵᱷᱮᱫ ᱛᱮᱭᱟᱨ ᱠᱟᱛᱮ, ᱢᱟᱱᱮ ᱥᱚᱨᱚᱜᱽ ᱫᱚ ᱦᱩᱭᱩᱜ ᱠᱟᱱᱟ ᱚᱱᱠᱟ ᱡᱩᱫᱤ ᱥᱚᱢᱟᱡᱽ ᱞᱟᱹᱜᱤᱫ ᱟᱢ ᱵᱮᱥᱮᱢ ᱠᱟᱹᱢᱤᱭᱟ, ᱮᱸᱰᱮᱠᱷᱟᱱ ᱥᱚᱨᱚᱜᱽ ᱯᱨᱟᱯᱛᱤ ᱦᱩᱭᱩᱜ ᱛᱟᱢᱟ᱾ ᱟᱨ ᱡᱩᱫᱤ ᱥᱚᱢᱟᱡᱽ ᱨᱮ ᱡᱮᱥᱮ ᱱᱤᱛᱚᱜ ᱱᱚᱜᱼᱚᱭ ᱡᱮ ᱟᱵᱚ ᱟᱹᱫᱤᱵᱟᱹᱥᱤ ᱥᱚᱢᱟᱡᱽ ᱨᱮᱫᱚ ᱰᱟᱹᱱ ᱰᱟᱰᱚᱢ ᱦᱤᱥᱟᱹᱥᱩᱭᱟᱹ ᱢᱚᱦᱤᱞᱟ ᱵᱤᱨᱳᱫᱷᱤ ᱢᱟᱱᱚᱥᱤᱠᱚᱛᱟ ᱵᱟᱝᱠᱷᱟᱱ ᱵᱷᱳᱴ ᱠᱤᱨᱤᱧ ᱟᱹᱠᱷᱨᱤᱧ ᱠᱚᱫᱚ ᱵᱟᱹᱲᱤᱡ ᱠᱟᱹᱢᱤ ᱠᱟᱱᱟ᱾ ᱟᱫᱚ ᱱᱚᱜᱼᱚ ᱱᱚᱝᱠᱟᱱ ᱠᱟᱹᱢᱤ ᱦᱚᱨᱟ ᱛᱮᱦᱮᱧ ᱡᱩᱫᱤ ᱦᱤᱱᱫᱩ ᱥᱚᱢᱟᱡᱽ ᱨᱮ ᱦᱩᱭ ᱠᱚᱜᱼᱟ, ᱮᱸᱰᱮᱠᱷᱟᱱ ᱩᱱᱤᱭᱟᱜ ᱫᱚ ᱱᱚᱨᱚᱠ ᱵᱟᱥ ᱦᱩᱭ ᱠᱚᱜᱼᱟ, ᱦᱤᱱᱫᱩ ᱥᱚᱢᱟᱡᱽ ᱥᱮ ᱫᱷᱚᱨᱚᱢ ᱨᱮᱱᱟᱜ ᱟᱹᱨᱤᱪᱟᱹᱞᱤ ᱞᱮᱠᱟᱛᱮ᱾ ᱢᱮᱱᱠᱷᱟᱱ ᱟᱵᱚ ᱥᱟᱱᱛᱟᱲ ᱥᱚᱢᱟᱡᱽ ᱨᱮᱱᱟᱜ ᱱᱚᱣᱟ ᱥᱚᱨᱚᱜᱽ ᱱᱚᱨᱚᱠ ᱠᱟᱛᱷᱟ ᱜᱮ ᱵᱟᱹᱱᱩᱜ ᱠᱟᱱ ᱠᱟᱨᱚᱱ ᱛᱮ ᱟᱵᱚᱨᱮᱱ ᱦᱚᱲ ᱠᱚ ᱛᱟᱞᱟ ᱨᱮᱫᱚ ᱡᱤᱵᱚᱱ ᱨᱮᱱᱟᱜ ᱡᱮ ᱫᱷᱚᱨᱚᱢ ᱫᱚᱨᱥᱚᱱ, ᱢᱟᱱᱮ ᱵᱮᱥ ᱠᱟᱹᱢᱤ ᱨᱮ ᱛᱟᱦᱮᱸ ᱦᱩᱭᱩᱜᱼᱟ, ᱵᱮᱥ ᱵᱤᱪᱟᱹᱨ ᱮᱢ ᱦᱩᱭᱩᱜᱼᱟ, ᱵᱮᱥᱟᱜ ᱥᱟᱶ ᱥᱚᱝᱜᱚ ᱮᱢ ᱦᱩᱭᱩᱜᱼᱟ, ᱱᱚᱜᱼᱚ ᱱᱚᱣᱟ ᱵᱟᱠᱚ ᱥᱟᱞᱟ ᱵᱟᱪᱷᱟᱣ ᱫᱟᱲᱮᱭᱟᱜ ᱠᱟᱱᱟ᱾ ᱵᱚᱫᱚᱞ ᱛᱮᱫᱚ ᱡᱩᱜᱽ ᱡᱩᱜᱽ ᱠᱷᱚᱱ ᱜᱮ ᱟᱹᱰᱤ ᱞᱮᱠᱟᱱᱟᱜ ᱵᱟᱹᱲᱤᱡ ᱡᱤᱱᱤᱥ ᱥᱮ ᱵᱟᱹᱲᱤᱡ ᱠᱟᱹᱢᱤ ᱦᱚᱨᱟ ᱨᱮᱜᱮ ᱱᱤᱛ ᱦᱚᱸ ᱢᱮᱱᱟᱜ ᱠᱚᱜᱮ ᱜᱮᱭᱟ᱾ ᱟᱫᱚ ᱚᱱᱟ ᱠᱟᱨᱚᱱ ᱛᱮ ᱥᱚᱢᱟᱡᱽ ᱨᱮ ᱦᱚᱲ ᱫᱚ ᱱᱤᱛᱟᱜ ᱥᱚᱢᱚᱭ ᱥᱟᱶᱛᱮ ᱛᱟᱞᱢᱮᱞ ᱞᱟᱹᱜᱤᱫ ᱟᱹᱰᱤᱜᱟᱱ ᱡᱤᱱᱤᱥ ᱫᱤᱠᱩᱣᱟᱜ ᱵᱟᱝᱠᱷᱟᱱ ᱤᱥᱟᱹᱭ ᱫᱷᱚᱨᱚᱢ ᱨᱮᱱᱟᱜ ᱵᱟᱝᱠᱷᱟᱱ ᱢᱩᱥᱚᱞᱢᱟᱱ ᱫᱷᱚᱨᱚᱢ ᱨᱮᱱᱟᱜ ᱟᱹᱰᱤᱜᱟᱱ ᱟᱛᱳ ᱠᱚᱨᱮ ᱦᱚᱲ ᱠᱚ ᱚᱱᱟ ᱠᱚ ᱟᱯᱱᱟᱨ ᱠᱟᱛᱮ ᱪᱟᱞᱟᱣ ᱨᱮᱱᱟᱜ ᱤᱪᱪᱷᱟ ᱠᱚ ᱯᱨᱚᱠᱟᱥᱮᱜᱼᱟ, ᱵᱟᱝᱠᱷᱟᱱ ᱠᱚ ᱪᱟᱞᱟᱜ ᱠᱟᱱ ᱨᱮᱦᱚᱸ, ᱢᱮᱱᱠᱷᱟᱱ ᱱᱚᱣᱟ ᱵᱮᱥ ᱟᱨ ᱵᱟᱹᱲᱤᱡ ᱛᱟᱞᱟᱨᱮ ᱱᱚᱣᱟ ᱛᱩᱞᱟᱹᱡᱚᱠᱷᱟ ᱞᱮᱠᱟᱱ ᱫᱚᱠᱠᱷᱚᱛᱟ ᱥᱮ ᱠᱷᱚᱢᱚᱛᱟ ᱫᱚ ᱟᱹᱫᱤᱵᱟᱹᱥᱤ ᱥᱚᱢᱟᱡᱽ ᱨᱮᱱ ᱦᱚᱲ ᱠᱚᱣᱟᱜ ᱫᱚ ᱟᱹᱰᱤ ᱠᱚᱢ ᱜᱮᱭᱟ᱾ ᱟᱨ ᱚᱱᱟ ᱠᱟᱨᱚᱱ ᱛᱮ ᱥᱚᱢᱟᱡᱽᱯᱟᱹᱛᱤ ᱞᱮᱠᱟᱛᱮ ᱢᱮᱱᱟᱜ ᱠᱚ ᱡᱟᱦᱟᱸᱭ ᱢᱟᱹᱡᱷᱤ ᱯᱟᱨᱜᱟᱱᱟ ᱠᱚ, ᱵᱟᱝᱠᱷᱟᱱ ᱱᱤᱛ ᱠᱮᱵᱚᱞ ᱢᱟᱹᱡᱷᱤ ᱯᱟᱨᱜᱟᱱᱟ ᱥᱩᱢᱩᱝ ᱫᱚ ᱵᱟᱝ, ᱥᱩᱥᱤᱠᱠᱷᱤᱛᱚ ᱥᱩᱥᱚᱢᱯᱚᱱᱱᱚ ᱦᱚᱲ ᱠᱚ ᱛᱟᱞᱟ ᱨᱮᱦᱚᱸ ᱱᱚᱣᱟ ᱵᱮᱥ ᱟᱨ ᱵᱟᱹᱲᱤᱡ ᱨᱮᱱᱟᱜ ᱛᱩᱞᱟᱹᱡᱚᱠᱷᱟ ᱜᱮ ᱵᱟᱝ ᱦᱩᱭᱩᱜᱚᱜ ᱠᱟᱱ ᱠᱟᱨᱚᱱ ᱛᱮ ᱱᱚᱣᱟ ᱵᱟᱹᱲᱤᱡ ᱠᱟᱹᱢᱤ ᱠᱚ ᱥᱚᱢᱟᱡᱽ ᱠᱷᱚᱱ ᱵᱟᱝ ᱥᱟᱦᱟ ᱫᱟᱲᱮᱭᱟᱜ ᱠᱟᱱᱟ᱾ ᱪᱟᱦᱮ ᱚᱱᱟ ᱫᱚ ᱰᱟᱨᱚᱢ ᱵᱟᱲᱚᱱ ᱨᱩᱯ ᱛᱮ ᱦᱩᱭ ᱦᱚᱪᱚᱱ, ᱱᱚᱣᱟ ᱨᱩᱢᱩᱜ ᱵᱩᱞᱟᱹᱜ ᱨᱩᱯ ᱛᱮ ᱦᱩᱭ ᱦᱚᱪᱚᱱ, ᱟᱨᱦᱚᱸ ᱚᱱᱟ ᱠᱟᱨᱚᱱ ᱛᱮᱜᱮ ᱱᱚᱜᱼᱚᱭ ᱡᱮ ᱜᱚᱡ ᱜᱚᱯᱚᱡ ᱠᱚ ᱦᱩᱭᱩᱜᱚᱜ ᱠᱟᱱ, ᱱᱚᱣᱟ ᱠᱚ᱾ ᱟᱫᱚ ᱱᱤᱛᱟᱜ ᱥᱚᱢᱚᱭ ᱨᱮ ᱡᱩᱫᱤ ᱟᱵᱚ ᱥᱚᱢᱟᱡᱽ ᱨᱮᱱ ᱦᱚᱲ ᱠᱚ ᱛᱟᱞᱟ ᱨᱮᱦᱚᱸ ᱮᱴᱟᱜ ᱫᱷᱚᱨᱚᱢ ᱠᱚ ᱞᱮᱠᱟ ᱢᱤᱫᱴᱟᱝ ᱥᱚᱨᱚᱜᱽ ᱞᱟᱵᱷ ᱨᱮᱱᱟᱜ ᱵᱷᱟᱵᱽᱱᱟ, ᱵᱟᱝᱠᱷᱟᱱ ᱢᱤᱫᱴᱟᱝ ᱯᱟᱯ ᱠᱟᱹᱢᱤ ᱞᱮᱠᱷᱟᱱ ᱱᱚᱨᱚᱠ ᱵᱟᱥ ᱨᱮᱱᱟᱜ ᱢᱤᱫᱴᱟᱝ ᱵᱷᱟᱵᱽᱱᱟ ᱩᱱᱠᱩᱣᱟᱜ ᱚᱱᱛᱚᱨ ᱢᱚᱱᱮ ᱨᱮ ᱵᱟᱭ ᱠᱟᱹᱢᱤᱭᱟ, ᱮᱸᱰᱮᱠᱷᱟᱱ ᱱᱩᱠᱩ ᱛᱤᱥ ᱨᱮᱦᱚᱸ ᱱᱚᱣᱟ ᱯᱟᱯ ᱠᱟᱹᱢᱤ ᱠᱷᱚᱱ ᱫᱚ ᱵᱟᱠᱚ ᱥᱟᱦᱟ ᱦᱤᱡᱩᱜᱼᱟ᱾ ᱟᱫᱚ ᱟᱹᱰᱤᱜᱟᱱ ᱫᱷᱚᱨᱚᱢ ᱨᱮᱱᱟᱜ ᱯᱩᱛᱷᱤ ᱠᱚᱨᱮ ᱧᱮᱞᱚᱜᱚᱜ ᱠᱟᱱᱟ, ᱠᱤᱪᱷᱩᱜᱟᱱ ᱩᱯᱚᱫᱮᱥ ᱠᱚ ᱢᱮᱱᱟᱜᱼᱟ, ᱡᱟᱦᱟᱸ ᱨᱮᱫᱚ ᱱᱚᱣᱟ ᱵᱮᱥ ᱠᱟᱹᱢᱤ ᱠᱚᱢ ᱠᱚᱨᱟᱣ ᱞᱮᱠᱷᱟᱱ ᱫᱚ, ᱢᱟᱱᱮ ᱦᱚᱲᱟᱜ ᱫᱩᱠ ᱥᱩᱠ ᱨᱮᱢ ᱜᱚᱲᱚ ᱞᱮᱱᱠᱷᱟᱱ ᱫᱚ, ᱵᱟᱝᱠᱷᱟᱱ ᱵᱚᱸᱜᱟ ᱵᱩᱨᱩ ᱨᱮᱢ ᱫᱷᱩᱨᱟᱹᱣ ᱞᱮᱱᱠᱷᱟᱱ ᱫᱚ, ᱚᱱᱟ ᱫᱚ ᱵᱮᱥ ᱠᱟᱹᱢᱤ ᱠᱟᱱᱟ, ᱮᱸᱰᱮᱠᱷᱟᱱ ᱥᱚᱨᱚᱜᱽ ᱞᱟᱵᱷ ᱦᱩᱭᱩᱜᱚᱜᱼᱟ᱾ ᱟᱨ ᱦᱚᱲ ᱜᱚᱜᱚᱡ ᱠᱚᱨᱮ ᱥᱮ ᱵᱚᱸᱜᱟ ᱵᱩᱨᱩ ᱠᱚ ᱛᱟᱪᱪᱷᱤᱞᱞᱚ ᱥᱮ ᱚᱯᱚᱢᱟᱱ ᱠᱚᱨᱮᱢ ᱜᱚᱲᱚ ᱞᱮᱱᱠᱷᱟᱱ ᱫᱚ ᱯᱟᱯ ᱠᱟᱹᱢᱤ ᱦᱩᱭᱩᱜᱚᱜᱼᱟ, ᱱᱚᱨᱚᱠ ᱵᱟᱥ ᱦᱩᱭᱩᱜᱚᱜᱼᱟ᱾ ᱟᱫᱚ ᱱᱚᱜᱼᱚ ᱱᱚᱣᱟ ᱢᱤᱫᱴᱟᱝ ᱵᱚᱛᱚᱨ ᱦᱚᱲ ᱠᱚ ᱛᱟᱞᱟᱨᱮ ᱛᱮᱭᱟᱨ ᱨᱟᱠᱟᱵ ᱨᱮᱱᱟᱜ ᱠᱟᱨᱚᱱ ᱞᱮᱠᱟᱛᱮ ᱤᱧᱟᱹᱜ ᱵᱤᱪᱟᱹᱨ ᱞᱮᱠᱟᱛᱮ ᱫᱚ ᱦᱚᱲ ᱠᱚ ᱱᱚᱣᱟ ᱯᱟᱯ ᱯᱩᱨᱱᱚ ᱛᱟᱞᱟᱛᱮ ᱦᱚᱲ ᱚᱱᱟ ᱵᱤᱪᱟᱹᱨ ᱠᱟᱛᱮ ᱢᱤᱫᱴᱟᱝ ᱫᱷᱚᱨᱚᱢ ᱪᱮᱛᱟᱱ ᱨᱮ ᱥᱮ ᱥᱚᱨᱚᱜᱽ ᱱᱚᱨᱚᱠ ᱪᱮᱛᱟᱱ ᱨᱮ ᱢᱤᱫᱴᱟᱝ ᱯᱟᱹᱛᱭᱟᱹᱣ ᱡᱟᱱᱟᱢᱚᱜ ᱛᱟᱠᱚᱣᱟ᱾ ᱟᱨ ᱚᱱᱟ ᱟᱫᱷᱟᱨ ᱛᱮ ᱱᱩᱠᱩ ᱵᱮᱥ ᱠᱟᱹᱢᱤ ᱨᱮ ᱵᱮᱥᱟᱜ ᱥᱟᱞᱟ ᱵᱟᱪᱷᱟᱣ ᱠᱟᱛᱮ ᱚᱱᱟᱨᱮ ᱜᱚᱲᱚᱜ ᱨᱮᱱᱟᱜ ᱠᱟᱹᱢᱤ ᱨᱮᱠᱚ ᱫᱷᱩᱨᱟᱹᱜᱼᱟ᱾ ᱟᱨ ᱚᱱᱟ ᱛᱟᱞᱟᱨᱮ ᱢᱤᱫᱴᱟᱝ ᱫᱷᱟᱨᱢᱤᱠ ᱱᱚᱣᱟ ᱮᱠᱛᱟ ᱦᱚᱸ ᱵᱮᱱᱟᱣ ᱨᱟᱠᱟᱵᱚᱜᱼᱟ᱾ ᱟᱨ ᱫᱷᱚᱨᱚᱢ ᱛᱟᱞᱟᱛᱮ ᱦᱚᱲ ᱠᱚ ᱮᱠᱛᱟ ᱞᱮᱱᱠᱷᱟᱱ ᱫᱚ ᱱᱚᱣᱟ ᱮᱠᱛᱟ ᱫᱟᱨᱮᱛᱮ ᱱᱤᱛᱟᱜ ᱥᱚᱢᱚᱭ ᱨᱮᱫᱚ ᱱᱚᱜᱼᱚᱭ ᱡᱮ ᱚᱫᱷᱤᱠᱟᱨ ᱨᱚᱠᱠᱷᱟ ᱨᱮᱱᱟᱜ ᱠᱟᱹᱢᱤ ᱦᱚᱸ ᱠᱚᱨᱟᱣ ᱜᱟᱱᱚᱜᱼᱟ᱾ ᱱᱚᱜᱼᱚ ᱱᱚᱣᱟ ᱚᱫᱩᱨ ᱵᱷᱚᱵᱤᱥᱥᱚᱛ ᱨᱮᱱᱟᱜ ᱩᱭᱦᱟᱹᱨ ᱵᱷᱟᱵᱽᱱᱟ ᱠᱷᱚᱱ ᱜᱮ ᱵᱷᱮᱜᱟᱨ ᱡᱟᱹᱛᱤ ᱟᱨ ᱫᱷᱚᱨᱚᱢ ᱨᱮᱱ ᱦᱚᱲ ᱠᱚᱫᱚ ᱱᱚᱣᱟ ᱢᱤᱫᱴᱟᱝ ᱢᱟᱭᱟ ᱡᱟᱞ ᱞᱮᱠᱟ ᱠᱚ ᱛᱮᱭᱟᱨ ᱨᱟᱠᱟᱵ ᱠᱟᱜᱼᱟ᱾ ᱟᱨ ᱱᱚᱣᱟ ᱯᱟᱹᱛᱭᱟᱹᱣ ᱨᱮ ᱦᱚᱲ ᱡᱷᱟᱹᱞᱤ ᱛᱷᱟᱹᱞᱤ ᱛᱟᱦᱮᱸ ᱠᱟᱛᱮ ᱜᱮ ᱱᱚᱣᱟ ᱯᱟᱯ ᱠᱟᱹᱢᱤ ᱠᱷᱚᱱ ᱫᱚ ᱵᱮᱥ ᱠᱟᱹᱢᱤ ᱨᱮ ᱰᱷᱮᱨ ᱢᱚᱱ ᱠᱚ ᱮᱢ ᱫᱟᱲᱮᱭᱟᱜ ᱢᱟ᱾ ᱟᱫᱚ ᱟᱵᱚ ᱥᱚᱢᱟᱡᱽ ᱨᱮᱫᱚ ᱱᱚᱣᱟ ᱨᱮᱱᱟᱜ ᱵᱤᱪᱟᱹᱨ ᱜᱮ ᱵᱟᱹᱱᱩᱜ ᱠᱟᱨᱚᱱ ᱛᱮ, ᱟᱨ ᱱᱚᱣᱟ ᱠᱚ ᱩᱭᱦᱟᱹᱨ ᱜᱮ ᱵᱟᱠᱚ ᱟᱹᱜᱩ ᱫᱟᱲᱮᱭᱟᱜ ᱠᱟᱱᱛᱮ, ᱱᱤᱛ ᱦᱚᱸ ᱱᱚᱣᱟ ᱥᱚᱨᱚᱜᱽ ᱱᱚᱨᱚᱠ ᱨᱮᱱᱟᱜ ᱡᱟᱦᱟᱸ ᱯᱟᱨᱛᱷᱚᱠᱠᱚ, ᱚᱱᱟ ᱦᱚᱸ ᱵᱟᱠᱚ ᱛᱩᱞᱟᱹ ᱡᱚᱠᱷᱟ ᱫᱟᱲᱮᱭᱟᱜ ᱠᱟᱱᱟ᱾ ᱟᱨ ᱚᱱᱠᱟᱱᱟᱜ ᱩᱭᱦᱟᱹᱨ ᱜᱮ ᱩᱱᱠᱩ ᱴᱷᱮᱱ ᱫᱚ ᱵᱟᱹᱱᱩᱜ ᱟᱠᱟᱫᱟ᱾ ᱟᱨ ᱚᱱᱟ ᱠᱟᱨᱚᱱ ᱛᱮᱜᱮ ᱱᱤᱛ ᱵᱟᱹᱲᱤᱡ ᱠᱟᱹᱢᱤ ᱥᱟᱶᱜᱮ ᱟᱹᱰᱤ ᱰᱷᱮᱨ ᱢᱮᱱᱟᱜ ᱠᱚᱣᱟ᱾ ᱟᱨ ᱯᱟᱞᱮ ᱫᱟᱨᱟᱭ ᱠᱟᱱ ᱫᱤᱱ ᱨᱮᱦᱚᱸ ᱚᱱᱠᱟᱜᱮ ᱪᱟᱞᱟᱣ ᱤᱫᱤ ᱨᱮᱱᱟᱜ ᱢᱤᱫᱴᱟᱝ ᱯᱨᱚᱵᱚᱱᱚᱛᱟ ᱟᱵᱚ ᱥᱚᱢᱟᱡᱽ ᱨᱮᱱ ᱦᱚᱲ ᱠᱚ ᱛᱟᱞᱟᱨᱮ ᱧᱮᱞ ᱤᱫᱤᱜ ᱠᱟᱱ ᱜᱮᱭᱟ᱾ ᱟᱫᱚ ᱱᱤᱛᱟᱜ ᱥᱚᱢᱚᱭ ᱡᱟᱹᱱᱤᱡ ᱫᱚ ᱱᱚᱣᱟ ᱯᱟᱯ ᱯᱩᱨᱱᱚ ᱠᱟᱛᱷᱟ ᱥᱚᱢᱟᱡᱽ ᱨᱮᱱ ᱦᱚᱲ ᱠᱚᱣᱟᱜ ᱚᱱᱛᱚᱨ ᱨᱮ ᱜᱟᱛᱷᱟᱣ ᱨᱟᱠᱟᱵ ᱞᱟᱹᱠᱛᱤ ᱠᱟᱱᱟ, ᱛᱟᱠᱤ ᱱᱚᱣᱟ ᱯᱩᱨᱱᱚ ᱚᱨᱡᱚᱱ ᱨᱩᱯ ᱛᱮ ᱦᱚᱲ ᱡᱩᱫᱤ ᱵᱟᱹᱲᱤᱡᱟᱜ ᱠᱟᱹᱢᱤ ᱠᱷᱚᱱ ᱠᱚ ᱥᱟᱦᱟ ᱦᱤᱡᱩᱜᱼᱟ, ᱛᱚᱵᱮᱭᱮᱱᱟ ᱮᱠᱛᱟ ᱵᱮᱱᱟᱣ ᱨᱮᱱᱟᱜ, ᱫᱷᱚᱨᱚᱢ ᱵᱟᱧᱪᱟᱣ ᱨᱮᱱᱟᱜ, ᱫᱷᱚᱨᱚᱢ ᱪᱟᱨᱪᱟᱣ ᱨᱮᱭᱟᱜ ᱚᱫᱷᱤᱠᱟᱨ ᱦᱟᱛᱟᱣ ᱨᱮᱱᱟᱜ ᱢᱤᱫᱴᱟᱝ ᱯᱨᱚᱵᱚᱱᱚᱛᱟ ᱥᱚᱢᱟᱡᱽ ᱨᱮᱱ ᱦᱚᱲ ᱠᱚ ᱛᱟᱞᱟᱨᱮ ᱧᱮᱞ ᱧᱟᱢᱚᱜᱚᱜᱼᱟ᱾ ᱟᱫᱚ ᱟᱹᱞᱤᱧ ᱥᱮᱫ ᱠᱷᱚᱱ ᱫᱚ ᱢᱟ ᱱᱚᱣᱟ ᱜᱮ, ᱱᱚᱣᱟ ᱵᱤᱥᱚᱭ ᱪᱮᱛᱟᱱ ᱨᱮ ᱠᱷᱟᱴᱚ ᱛᱮ ᱨᱚᱲ ᱫᱚ᱾ ᱟᱨ ᱫᱚᱥᱟᱨ ᱫᱚ ᱜᱚᱢᱠᱮ ᱛᱟᱹᱠᱤᱱ ᱱᱚᱣᱟ ᱠᱤᱱ ᱠᱩᱞᱤ ᱠᱟᱱ ᱛᱟᱦᱮᱸᱫ ᱡᱮ ᱦᱚᱞᱟ ᱥᱤᱸᱜᱟᱹᱨ ᱡᱩᱢ ᱨᱮ ᱢᱚᱦᱮᱥ ᱢᱩᱨᱢᱩ ᱥᱟᱦᱮᱵᱽᱜᱚᱸᱡᱽ ᱱᱩᱠᱤᱱ ᱨᱚᱲ ᱨᱚᱲ ᱛᱮᱠᱤᱱ ᱢᱮᱱ ᱞᱮᱫᱟ ᱡᱮ ᱵᱟᱝᱢᱟ ᱟᱹᱠᱤᱱ ᱫᱚᱠᱚ ᱚᱪᱚᱜ ᱠᱟᱜ ᱠᱤᱱᱟ ᱟᱹᱠᱤᱱᱟᱜ ᱯᱚᱫᱽ ᱠᱷᱚᱱ, ᱟᱫᱚ ᱡᱟᱦᱟᱸ ᱛᱤᱱᱟᱹᱜ ᱟᱹᱞᱤᱧᱟᱜ ᱡᱟᱱᱠᱟᱨᱤ ᱢᱮᱱᱟᱜᱼᱟ, ᱩᱱᱠᱤᱱ ᱫᱚ ᱡᱮᱞᱟ ᱯᱟᱨᱜᱟᱱᱟ ᱯᱚᱫᱽ ᱠᱷᱚᱱ ᱫᱚ ᱚᱠᱚᱭ ᱦᱚᱛᱮ ᱛᱮᱦᱚᱸ ᱚᱪᱚᱜ ᱨᱮᱱᱟᱜ ᱚᱱᱠᱟᱱᱟᱜ ᱜᱷᱚᱴᱚᱱᱟ ᱫᱚ ᱵᱟᱹᱱᱩᱜᱼᱟ᱾ ᱩᱱᱠᱤᱱ ᱫᱚ ᱥᱟᱦᱮᱵᱽ ᱛᱟᱹᱠᱤᱱᱟᱜ ᱩᱯᱚᱥᱛᱷᱤᱛᱤ ᱨᱮᱜᱮ ᱥᱟᱦᱮᱵᱽᱜᱚᱸᱡᱽ ᱡᱳᱱ ᱨᱮᱱ ᱡᱳᱱᱟᱞ ᱥᱚᱝᱡᱳᱡᱚᱠ ᱞᱮᱠᱟ ᱛᱮᱦᱚᱸ ᱟᱨ ᱥᱟᱦᱮᱵᱽᱜᱚᱸᱡᱽ ᱡᱮᱞᱟ ᱯᱟᱨᱜᱟᱱᱟ ᱞᱮᱠᱟ ᱛᱮᱜᱮ ᱟᱹᱠᱤᱱᱟᱜ ᱯᱚᱫᱟᱫᱷᱤᱠᱟᱨᱤ ᱫᱚ ᱵᱚᱦᱟᱞ ᱢᱮᱱᱟᱜ ᱜᱮᱭᱟ᱾ ᱱᱚᱣᱟ ᱟᱹᱞᱤᱧᱟᱜ ᱡᱟᱱᱠᱟᱨᱤ ᱨᱮ ᱢᱮᱱᱟᱜᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ᱾ ᱥᱚᱨᱚᱜ ᱟᱨ ᱱᱚᱨᱚᱠ ᱪᱮᱛᱟᱱ ᱨᱮᱱᱟᱜ ᱵᱤᱪᱟᱹᱨ ᱞᱮᱠᱟᱛᱮ ᱡᱟᱦᱟᱸ ᱜᱚᱢᱠᱮ ᱛᱟᱹᱠᱤᱱ ᱠᱤᱱ ᱥᱟᱢᱟᱝ ᱟᱫ ᱵᱚᱱ ᱛᱟᱦᱮᱱ, ᱨᱚᱵᱤᱱᱫᱨᱚᱱᱟᱛᱷ ᱠᱤᱥᱠᱩ ᱦᱩᱜᱽᱞᱤ ᱠᱷᱚᱱ, ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱟᱨ ᱢᱚᱦᱮᱥ ᱢᱩᱨᱢᱩ ᱛᱟᱵᱚ ᱥᱟᱦᱮᱵᱽᱜᱚᱸᱡᱽ, ᱚᱠᱚᱭ ᱠᱚᱣᱟᱜ ᱥᱚᱢᱯᱚᱨᱠᱚ ᱨᱮ ᱥᱮ ᱠᱚᱱᱴᱟᱠᱴ ᱱᱚᱢᱵᱚᱨ ᱠᱚ ᱢᱮᱱᱟᱜ ᱠᱷᱟᱱ ᱠᱟᱹᱴᱤᱡ ᱠᱤᱱ ᱡᱩᱢ ᱨᱮᱠᱤᱱ ᱥᱮᱞᱮᱫ ᱞᱮᱱᱠᱷᱟᱱ ᱫᱚ ᱵᱮᱥ ᱠᱚᱜᱼᱟ᱾ ᱟᱫᱚ ᱢᱟ ᱟᱵᱚ ᱞᱚᱠᱷᱤᱱᱟᱨᱟᱭᱚᱱ ᱠᱤᱥᱠᱩ ᱜᱚᱢᱠᱮ ᱛᱟᱹᱠᱤᱱᱟᱜ ᱠᱟᱛᱷᱟ ᱛᱟᱭᱚᱢ ᱛᱟᱭᱚᱢ ᱛᱮ ᱥᱟᱸᱜᱮ ᱱᱮᱛᱟ ᱢᱮᱱᱟᱜ ᱵᱚᱱᱟ, ᱢᱟᱹᱭᱤᱠ ᱡᱷᱤᱡ ᱠᱟᱛᱮ ᱟᱯᱟᱱ ᱟᱹᱯᱤᱱᱟᱜ ᱠᱟᱛᱷᱟ ᱵᱚ ᱫᱚᱦᱚᱭ ᱢᱟ᱾ ᱵᱟᱵᱚᱱ ᱫᱚᱦᱚᱭᱮᱫᱼᱟ, ᱟᱹᱰᱤᱜᱟᱱ ᱚᱠᱛᱚ ᱵᱚᱱ ᱯᱟᱨᱚᱢ ᱤᱫᱤ ᱦᱚᱪᱚᱭᱮᱫᱼᱟ᱾ ᱥᱟᱸᱜᱮ ᱢᱮᱱᱟᱜ ᱵᱚᱱᱟ᱾ ᱜᱚᱢᱠᱮ ᱛᱤᱠᱤᱱᱟᱜ ᱛᱮᱦᱮᱧ ᱡᱟᱦᱟᱸ ᱵᱤᱪᱟᱹᱨ ᱞᱮᱠᱟ ᱛᱮᱠᱤᱱ ᱥᱟᱢᱟᱝ ᱟᱠᱟᱫᱼᱟ, ᱥᱮ ᱵᱚ ᱵᱤᱪᱟᱹᱨ ᱧᱚᱜᱟ ᱠᱤᱱ ᱢᱮᱱ ᱠᱮᱜᱼᱟ, ᱡᱮ ᱮᱴᱟᱜ ᱥᱚᱢᱟᱡᱽ ᱨᱮ ᱥᱚᱨᱚᱜᱽ ᱟᱨ ᱱᱚᱨᱚᱠ ᱠᱟᱛᱷᱟ ᱪᱮᱫᱟᱜ ᱢᱮᱱᱟᱜᱼᱟ? ᱱᱚᱣᱟ ᱟᱵᱚ ᱥᱮᱫ ᱠᱷᱚᱱ ᱠᱟᱛᱷᱟ ᱵᱚ ᱫᱚᱦᱚ ᱞᱮᱠᱷᱟᱱ ᱵᱮᱥᱚᱜᱚᱜᱼᱟ᱾ ᱪᱮᱫᱟᱜ ᱜᱚᱢᱠᱮ ᱛᱤᱠᱤᱱ ᱫᱚ ᱫᱷᱚᱨᱚᱢ ᱤᱫᱤ ᱠᱟᱛᱮ ᱱᱚᱣᱟ ᱦᱚᱸᱠᱤᱱ ᱞᱟᱹᱭ ᱟᱠᱟᱫ ᱵᱚᱱᱟ ᱡᱮ ᱫᱷᱚᱨᱚᱢ ᱢᱟᱱᱮ ᱫᱚ ᱮᱴᱟᱜ ᱫᱷᱚᱨᱚᱢ ᱠᱚᱣᱟᱜ ᱠᱟᱛᱷᱟ ᱞᱮᱠᱟᱛᱮ ᱫᱷᱚᱨᱚᱢ ᱢᱟᱱᱮ ᱫᱚ ᱢᱤᱫᱴᱟᱝ ᱥᱤᱠᱠᱷᱟ, ᱢᱤᱫᱴᱟᱝ ᱥᱮᱵᱟ, ᱢᱤᱫᱴᱟᱝ ᱡᱩᱢᱤᱫ, ᱵᱟᱠᱷᱟᱱ ᱫᱷᱚᱨᱚᱢ ᱢᱟᱱᱮ ᱫᱚ ᱢᱤᱫᱴᱟᱝ ᱱᱤᱛᱤ, ᱫᱷᱚᱨᱚᱢ ᱢᱟᱱᱮ ᱫᱚ ᱢᱤᱫᱴᱟᱝ ᱠᱚᱨᱛᱚᱵᱽᱵᱚ ᱦᱚᱸ, ᱫᱷᱚᱨᱚᱢ ᱢᱟᱱᱮ ᱫᱚ ᱢᱤᱫᱴᱟᱝ ᱱᱮᱭᱟᱭ ᱦᱚᱸ, ᱵᱟᱠᱷᱟᱱ ᱥᱚᱛᱭᱚ ᱦᱚᱸ᱾ ᱟᱫᱚ ᱱᱚᱣᱟ ᱠᱟᱛᱷᱟ ᱛᱮᱦᱮᱧ ᱜᱚᱢᱠᱮ ᱛᱤᱠᱤᱱ ᱠᱤᱱ ᱞᱟᱹᱭ ᱟᱠᱟᱫ ᱵᱚᱱᱟ᱾ ᱢᱮᱱᱠᱷᱟᱱ ᱟᱵᱚᱣᱟᱜ ᱥᱚᱢᱟᱡᱽ ᱨᱮᱫᱚ ᱫᱷᱚᱨᱚᱢ ᱢᱟᱱᱮ ᱫᱚ ᱞᱟᱡ ᱦᱟᱹᱥᱩ ᱵᱚᱦᱚᱜ ᱦᱟᱹᱥᱩ ᱴᱷᱤᱠ ᱛᱟᱦᱮᱱ ᱢᱟ, ᱰᱟᱹᱱ ᱵᱷᱩᱛ ᱠᱚ ᱟᱞᱚ ᱠᱚ ᱡᱚᱢ ᱞᱮᱢᱟ᱾ ᱟᱫᱚ ᱱᱮᱜᱼᱮ ᱱᱤᱭᱟᱹ ᱞᱟᱹᱜᱤᱫ ᱟᱵᱚᱣᱟᱜ ᱫᱷᱚᱨᱚᱢ ᱫᱚ ᱥᱮ ᱟᱵᱚᱣᱟᱜ ᱥᱚᱢᱟᱡᱽ ᱫᱚ, ᱟᱫᱚ ᱟᱵᱚᱣᱟᱜ ᱥᱚᱢᱟᱡᱽ ᱥᱮ ᱫᱷᱚᱨᱚᱢ ᱨᱮᱱᱟᱜ ᱫᱚ ᱥᱟᱱᱛᱤ ᱞᱟᱹᱜᱤᱫ, ᱥᱚᱛᱭᱚ ᱞᱟᱹᱜᱤᱫ, ᱵᱮᱥ ᱞᱟᱹᱜᱤᱫ ᱪᱮᱫ ᱱᱤᱛᱤ ᱟᱫᱚᱨᱥᱚ ᱜᱮ ᱵᱟᱹᱪᱩᱜ ᱟᱱᱟ᱾ ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ, ᱨᱟᱹᱥᱠᱟᱹᱭ ᱢᱮ, ᱨᱚᱢᱚᱡᱽ ᱢᱮ᱾ ᱫᱷᱚᱨᱚᱢ ᱤᱫᱤ ᱠᱟᱛᱮ ᱜᱚᱢᱠᱮ ᱛᱟᱹᱠᱤᱱ ᱟᱹᱰᱤᱜᱟᱱ ᱠᱟᱛᱷᱟ ᱠᱤᱱ ᱞᱟᱹᱭ ᱟᱠᱟᱫ ᱵᱚᱱᱟ, ᱢᱮᱱᱠᱷᱟᱱ ᱛᱮᱦᱮᱧ ᱱᱟᱣᱟ ᱵᱤᱪᱟᱹᱨ ᱞᱮᱠᱟᱛᱮ ᱪᱮᱫᱟᱜ ᱥᱚᱨᱚᱜ ᱟᱨ ᱱᱚᱨᱚᱠ ᱟᱠᱚᱣᱟᱜ ᱥᱚᱢᱟᱡᱽ ᱥᱮ ᱮᱴᱟᱜ ᱥᱚᱢᱟᱡᱽ ᱨᱮ ᱢᱮᱱᱟᱜᱼᱟ? ᱟᱫᱚ ᱜᱚᱢᱠᱮ ᱠᱚ ᱛᱟᱵᱚ ᱢᱟ ᱵᱟᱝ ᱛᱷᱤᱨ ᱠᱟᱛᱮ ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱵᱚ ᱨᱚᱲ ᱢᱟ᱾ ᱡᱚᱦᱟᱨ ᱡᱚᱦᱟᱨ ᱢᱮᱱᱮᱠᱷᱟᱱ ᱥᱟᱱᱟᱢ ᱥᱮᱸᱜᱮᱞ ᱠᱟᱹᱢᱤᱭᱟᱹ ᱠᱚ ᱟᱨ ᱚᱱᱟ ᱥᱟᱶᱛᱮ ᱟᱵᱚᱨᱮᱱ ᱡᱮᱜᱮᱛ ᱵᱚᱸᱜᱟ ᱥᱟᱞᱠᱷᱟᱱ ᱢᱩᱨᱢᱩ ᱥᱟᱶᱛᱮ ᱢᱮᱰᱟᱢ ᱥᱩᱢᱤᱛᱨᱟ ᱢᱩᱨᱢᱩ᱾ ᱛᱮᱦᱮᱧᱟᱜ ᱡᱩᱢ ᱨᱮ ᱡᱟᱦᱟᱸ ᱴᱚᱯᱤᱠᱥ ᱜᱚᱢᱠᱮ ᱵᱤᱪᱟᱹᱨ ᱞᱟᱹᱜᱤᱫ ᱟᱵᱚ ᱛᱟᱞᱟᱨᱮ ᱥᱟᱢᱟᱝ ᱠᱮᱜᱼᱟ, ᱡᱮ ᱮᱴᱟᱜ ᱫᱷᱚᱨᱚᱢᱟᱵᱚᱞᱚᱢᱵᱤ ᱦᱚᱲ ᱠᱚ, ᱡᱟᱦᱟᱸ ᱫᱚ ᱦᱤᱱᱫᱩ, ᱢᱩᱥᱞᱤᱢ, ᱠᱷᱨᱤᱥᱴᱟᱱ, ᱡᱚᱭᱱᱚ, ᱵᱩᱫᱽᱫᱷᱚ, ᱥᱟᱱᱟᱢ ᱫᱷᱚᱨᱚᱢᱟᱵᱚᱞᱚᱢᱵᱤ ᱴᱷᱮᱡ ᱜᱮ ᱥᱚᱨᱚᱜᱽ ᱟᱨ ᱱᱚᱨᱚᱠ ᱨᱮᱭᱟᱜ ᱠᱟᱛᱷᱟ ᱢᱮᱱᱟᱜ ᱟᱠᱟᱫᱟ᱾ ᱢᱮᱱᱠᱷᱟᱱ ᱟᱵᱚ ᱯᱨᱟᱠᱨᱤᱛᱤᱠ ᱯᱩᱡᱟᱹᱨᱤ ᱡᱟᱦᱮᱨ ᱨᱮ ᱵᱚᱸᱜᱟ ᱦᱚᱲ ᱠᱚ ᱞᱟᱹᱜᱤᱫ, ᱡᱟᱦᱟᱸ ᱫᱚ ᱦᱤᱱᱫᱩ ᱢᱩᱥᱞᱤᱢ ᱵᱟᱝ ᱠᱟᱱᱟ ᱠᱚ, ᱩᱱᱠᱩ ᱴᱷᱮᱡ ᱞᱟᱹᱜᱤᱫ ᱛᱮᱫᱚ ᱥᱚᱨᱚᱜᱽ ᱟᱨ ᱱᱚᱨᱚᱠ ᱫᱚ ᱵᱟᱹᱱᱩᱜ ᱟᱠᱟᱫᱟ᱾ ᱡᱟᱦᱟᱸ ᱫᱚ ᱟᱵᱚ ᱫᱚ ᱵᱮᱥᱤᱨ ᱵᱷᱟᱜᱽ ᱜᱮ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜ ᱟᱠᱟᱫᱼᱟ, ᱢᱮᱱᱠᱷᱟᱱ ᱵᱚᱸᱜᱟ ᱵᱩᱨᱩ ᱫᱚ ᱵᱟᱵᱚ ᱧᱮᱞ ᱟᱠᱟᱫ ᱠᱚᱣᱟ ᱚᱠᱚᱭ ᱦᱚᱸ᱾ ᱟᱵᱚᱣᱟᱜ ᱥᱚᱢᱟᱡᱽ ᱨᱮ ᱟᱸᱫᱷᱟ ᱯᱟᱹᱛᱭᱟᱹᱣ ᱞᱮᱠᱟ ᱠᱟᱛᱮ ᱚᱱᱮ ᱨᱩᱢᱩᱜ ᱵᱩᱞᱩᱜ ᱰᱟᱹᱱ ᱰᱟᱸᱰᱚᱢ, ᱵᱤᱥᱮᱥ ᱠᱚᱨᱮ ᱨᱩᱢ ᱠᱟᱛᱮᱫ ᱜᱮ ᱟᱵᱚᱨᱮᱱ ᱵᱚᱸᱜᱟ ᱵᱩᱨᱩ ᱞᱮᱠᱟᱛᱮ ᱟᱵᱚ ᱫᱚᱠᱚ ᱯᱟᱹᱛᱭᱟᱹᱣ ᱟᱠᱟᱫ ᱠᱚᱣᱟ᱾ ᱟᱨ ᱚᱸᱰᱮ ᱜᱮᱠᱚ ᱢᱮᱱᱟ ᱡᱮ ᱵᱚᱸᱜᱟ ᱪᱟᱯᱟᱲ ᱠᱟᱫᱮᱭᱟ, ᱟᱨ ᱚᱱᱟᱨᱮ ᱩᱱᱠᱩ ᱪᱮᱛᱟᱱ ᱨᱮᱜᱮ ᱵᱮᱥᱤ ᱯᱟᱹᱛᱭᱟᱹᱣ ᱫᱚᱦᱚ ᱠᱟᱛᱮᱫ ᱜᱮ ᱟᱵᱚ ᱵᱚ ᱠᱟᱹᱢᱤ ᱠᱟᱱ ᱛᱟᱦᱮᱱᱟ, ᱥᱮ ᱟᱵᱚᱨᱮᱱ ᱥᱚᱢᱟᱡᱽ ᱨᱮᱱ ᱦᱚᱲ ᱠᱚ ᱠᱟᱹᱢᱤ ᱠᱟᱱᱟ᱾ ᱢᱮᱱᱠᱷᱟᱱ ᱡᱟᱦᱟᱸ ᱠᱟᱛᱷᱟ ᱜᱚᱢᱠᱮ ᱞᱟᱹᱭ ᱠᱟᱱᱟ, ᱥᱚᱨᱚᱜᱽ ᱟᱨ ᱱᱚᱨᱚᱠ, ᱵᱮᱥ ᱟᱨ ᱵᱟᱹᱲᱤᱡ ᱛᱩᱞᱟᱹ ᱡᱚᱠᱷᱟ, ᱢᱟᱱᱮ ᱮᱴᱟᱜ ᱡᱟᱹᱛᱤ ᱠᱚᱫᱚ ᱫᱷᱚᱨᱚᱢ ᱧᱩᱛᱩᱢ ᱛᱮ ᱡᱩᱢᱤᱫᱚᱜ ᱞᱟᱹᱜᱤᱫ, ᱵᱤᱪᱟᱹᱨ ᱦᱟᱹᱴᱤᱧ ᱞᱟᱹᱜᱤᱫ ᱢᱤᱫᱴᱮᱡ ᱯᱟᱹᱛᱭᱟᱹᱣ ᱠᱚ ᱟᱹᱜᱩ ᱠᱮᱜᱼᱟ ᱡᱮ ᱱᱩᱭ ᱦᱚᱲ ᱴᱷᱮᱡ ᱫᱚ ᱵᱮᱥ ᱵᱤᱪᱟᱹᱨ ᱢᱮᱱᱟᱜᱼᱟ᱾ ᱚᱱᱟ ᱞᱮᱠᱟᱛᱮ ᱜᱩᱨᱩ ᱞᱮᱠᱟ, ᱜᱩᱨᱩ ᱟᱫᱮᱥ ᱞᱮᱠᱟ ᱩᱱᱠᱩ ᱠᱚ ᱵᱟᱛᱟᱣ ᱠᱮᱜᱼᱟ᱾ ᱟᱨ ᱩᱱᱤ ᱜᱩᱨᱩᱣᱟᱜ ᱠᱟᱹᱢᱤ ᱠᱚ ᱡᱩᱫᱤ ᱵᱮᱥ ᱜᱮᱠᱚ ᱠᱟᱹᱢᱤ ᱤᱫᱤᱭᱟ, ᱛᱟᱦᱞᱮ ᱠᱷᱟᱡ ᱫᱚ ᱩᱱᱤᱭᱟᱜ ᱯᱩᱱᱱᱚ ᱦᱩᱭᱩᱜᱼᱟ ᱥᱮ ᱥᱚᱨᱚᱜᱽ ᱵᱟᱥᱟᱭ᱾ ᱱᱚᱣᱟ ᱠᱟᱛᱷᱟ ᱩᱱᱠᱩ ᱫᱚ ᱵᱟᱨ ᱵᱟᱨ ᱠᱚ ᱯᱨᱚᱪᱟᱨ ᱤᱫᱤ ᱠᱮᱜᱼᱟ᱾ ᱟᱨ ᱡᱟᱦᱟᱸᱭ ᱡᱩᱫᱤ ᱱᱚᱣᱟ ᱠᱟᱛᱷᱟ ᱩᱱᱠᱩ ᱵᱟᱠᱚ ᱟᱯᱱᱟᱨᱟ ᱟᱨ ᱵᱟᱠᱚ ᱠᱟᱹᱢᱤᱭᱟ, ᱛᱟᱦᱞᱮ ᱩᱱᱠᱩ ᱫᱚ ᱱᱚᱨᱚᱠ ᱵᱟᱥ ᱦᱩᱭᱩᱜ ᱛᱟᱠᱚᱣᱟ᱾ ᱢᱮᱱᱠᱷᱟᱱ ᱱᱚᱣᱟ ᱡᱟᱭᱜᱟ ᱨᱮᱫᱚ ᱟᱵᱚ ᱫᱚ ᱵᱮᱥᱤᱨ ᱵᱷᱟᱜᱽ ᱜᱮ ᱚᱱᱟ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱛᱮ ᱟᱹᱛᱩ ᱫᱤᱥᱚᱢ ᱟᱹᱪᱩ ᱪᱟᱞᱟᱣᱮᱱᱟ᱾ ᱟᱨ ᱟᱵᱚ ᱫᱚ ᱩᱱᱠᱩ ᱢᱟᱹᱡᱷᱤ ᱪᱮᱛᱟᱱ ᱨᱮᱜᱮ ᱵᱮᱥᱤ ᱯᱟᱹᱛᱭᱟᱹᱣ ᱟᱵᱚᱨᱮᱱ ᱦᱚᱲ ᱠᱚᱫᱚ ᱫᱚᱦᱚ ᱠᱮᱜᱼᱟ ᱠᱚ᱾ ᱢᱟᱹᱡᱷᱤ ᱵᱮᱥᱮᱜᱼᱟ ᱥᱮ ᱵᱟᱹᱲᱤᱡᱮᱜᱼᱟ, ᱱᱚᱣᱟ ᱦᱚᱸ ᱩᱱᱟᱹᱜ ᱵᱮᱥ ᱵᱟᱠᱚ ᱛᱩᱞᱟᱹ ᱡᱚᱠᱷᱟ ᱞᱮᱜᱼᱟ᱾ ᱵᱟᱹᱲᱤᱡ ᱟᱠᱟᱱ ᱨᱮᱦᱚᱸᱭ ᱩᱱᱤᱜᱮ, ᱟᱨ ᱵᱮᱥᱮ ᱨᱮᱦᱚᱸᱭ ᱩᱱᱤᱜᱮ᱾ ᱞᱮᱠᱤᱱ ᱵᱮᱥ ᱟᱨ ᱵᱟᱹᱲᱤᱡ ᱵᱟᱠᱚ ᱛᱩᱞᱟᱹ ᱡᱚᱠᱷᱟ ᱠᱟᱛᱮ ᱨᱮᱦᱚᱸ ᱩᱱᱤ ᱜᱮᱠᱚ ᱵᱚᱦᱟᱞ ᱟᱹᱜᱩ ᱟᱠᱟᱫᱮᱭᱟ᱾ ᱚᱱᱟ ᱞᱮᱠᱟᱛᱮ ᱱᱚᱣᱟ ᱫᱚ ᱛᱩᱞᱟᱹ ᱡᱚᱠᱷᱟ ᱟᱵᱚ ᱴᱷᱮᱡ ᱫᱚ ᱵᱟᱭ ᱦᱤᱡᱩᱜ ᱠᱟᱱᱟ᱾ ᱟᱨ ᱚᱱᱟ ᱥᱟᱶ ᱥᱟᱶᱛᱮ ᱡᱟᱦᱟᱸ ᱴᱷᱮᱡ ᱛᱩᱞᱟᱹ ᱡᱚᱠᱷᱟ ᱨᱮᱭᱟᱜ ᱡᱟᱭᱜᱟ ᱟᱵᱚ ᱫᱚ ᱵᱮᱱᱟᱜ ᱫᱚᱨᱠᱟᱨ ᱛᱟᱦᱮᱸ ᱠᱟᱱᱟ, ᱡᱟᱦᱟᱸ ᱫᱚ ᱫᱷᱚᱨᱚᱢ ᱧᱩᱛᱩᱢ ᱛᱮ ᱡᱟᱦᱮᱨ ᱜᱟᱲ ᱢᱮᱱᱟᱜ ᱟᱠᱟᱫ ᱛᱟᱵᱚᱱᱟ, ᱡᱟᱦᱮᱨ ᱨᱮ ᱡᱩᱢᱤᱫᱚᱜ ᱞᱟᱹᱜᱤᱫ ᱛᱮ ᱦᱚᱨ ᱰᱟᱦᱟᱨ ᱵᱮᱱᱟᱣ ᱟᱠᱟᱱ ᱛᱟᱦᱮᱱᱟ, ᱡᱮ ᱵᱚᱸᱜᱟ ᱵᱩᱨᱩ ᱧᱩᱛᱩᱢ ᱛᱮ ᱟᱵᱚ ᱡᱟᱦᱟᱸ ᱛᱤᱱᱟᱹᱜ ᱯᱚᱨᱚᱵᱽ ᱯᱩᱱᱟᱹᱭ ᱢᱮᱱᱟᱜ ᱟᱠᱟᱫᱟ, ᱵᱚᱸᱜᱟ ᱵᱩᱨᱩ ᱢᱮᱱᱟᱜ ᱟᱠᱟᱫᱟ, ᱚᱸᱰᱮ ᱡᱟᱣᱨᱟ ᱠᱟᱛᱮ ᱱᱚᱣᱟ ᱠᱚ ᱠᱟᱹᱢᱤᱭᱟ᱾ ᱢᱮᱱᱠᱷᱟᱱ ᱱᱚᱣᱟ ᱡᱟᱭᱜᱟ ᱨᱮᱫᱚ ᱱᱚᱰᱮ ᱱᱟᱭᱠᱮᱭᱟᱜ ᱱᱚᱝᱠᱟᱱ ᱵᱮᱥ ᱥᱟᱸᱫᱮᱥ ᱵᱟᱝ ᱧᱟᱢ ᱞᱮᱱᱟ, ᱡᱟᱦᱟᱸᱭ ᱫᱚ ᱩᱱᱠᱩ ᱨᱮᱱ ᱫᱷᱚᱨᱚᱢ ᱜᱩᱨᱩ ᱞᱮᱠᱟᱛᱮ ᱩᱱᱠᱩ ᱥᱟᱸᱫᱮᱥ ᱠᱚ ᱮᱢ ᱠᱮᱜᱼᱟ᱾ ᱢᱮᱱᱠᱷᱟᱱ ᱟᱵᱚᱣᱟᱜ ᱥᱚᱢᱟᱡᱽ ᱨᱮᱫᱚ ᱚᱱᱟ ᱥᱟᱸᱫᱮᱥ ᱵᱟᱝ ᱪᱟᱞᱟᱣ ᱞᱮᱱᱟ᱾ ᱵᱮᱥᱟᱜ ᱡᱤᱱᱤᱥ ᱠᱚ ᱡᱟᱦᱟᱸ ᱛᱟᱦᱮᱸ ᱠᱟᱱᱟ ᱵᱤᱪᱟᱹᱨ ᱞᱮᱠᱟᱛᱮ, ᱵᱩᱲᱩᱝ ᱵᱩᱲᱩᱝ ᱨᱚᱲ ᱠᱟᱛᱮ ᱠᱚ ᱛᱟᱵ ᱠᱮᱜᱼᱟ᱾ ᱡᱮᱢᱚᱱ ᱟᱵᱚ ᱫᱚ ᱡᱟᱦᱟᱸ ᱜᱚᱢᱠᱮᱭ ᱞᱟᱹᱭ ᱟᱠᱟᱫ ᱚᱱᱟ ᱵᱟᱠᱷᱮᱲ, ᱚᱱᱟ ᱵᱟᱠᱷᱮᱲ ᱫᱚ ᱡᱚᱢ ᱧᱩ ᱞᱟᱡ ᱦᱟᱹᱥᱩ ᱵᱚᱦᱚᱜ ᱦᱟᱹᱥᱩ ᱞᱟᱹᱜᱤᱫ ᱛᱮᱜᱮ ᱵᱮᱵᱚᱦᱟᱨ ᱠᱮᱜᱼᱟ ᱠᱚ᱾ ᱟᱨ ᱠᱳᱭ ᱱᱟᱣᱟᱱ ᱵᱤᱪᱟᱹᱨ ᱚᱸᱰᱮ ᱵᱟᱠᱚ ᱥᱟᱢᱟᱝ ᱞᱮᱜᱼᱟ, ᱡᱟᱦᱟᱸ ᱫᱚ ᱟᱵᱚ ᱜᱚᱢᱠᱮ ᱟᱵᱚ ᱛᱟᱞᱟᱨᱮᱭ ᱥᱟᱢᱟᱝ ᱠᱟᱜᱼᱟ ᱡᱩᱢᱤᱫ ᱵᱟᱠᱷᱮᱲ᱾ ᱟᱨ ᱚᱱᱟ ᱡᱩᱢᱤᱫ ᱵᱟᱠᱷᱮᱲ ᱨᱮᱫᱚ ᱟᱹᱰᱤ ᱵᱮᱥ ᱠᱟᱛᱷᱟ ᱟᱵᱚ ᱴᱷᱮᱱ ᱥᱟᱵ ᱨᱟᱠᱟᱵ ᱢᱮᱱᱟᱜ ᱟᱠᱟᱫᱟ᱾ ᱟᱹᱰᱤ ᱫᱤᱱ ᱯᱚᱨ ᱱᱚᱣᱟ ᱵᱤᱪᱟᱹᱨ ᱟᱵᱚ ᱴᱷᱮᱱ ᱥᱟᱢᱟᱝ ᱮᱱᱟ᱾ ᱟᱨ ᱱᱤᱛᱚᱜ ᱦᱚᱭᱛᱳ ᱚᱱᱟ ᱟᱵᱚ ᱵᱚ ᱵᱤᱪᱟᱹᱨᱮᱜᱼᱟ ᱵᱮᱥ ᱟᱨ ᱵᱟᱹᱲᱤᱡ ᱞᱟᱹᱜᱤᱫ, ᱡᱟᱦᱟᱸ ᱫᱚ ᱜᱚᱢᱠᱮᱭ ᱥᱟᱢᱟᱝ ᱠᱟᱜᱼᱟ᱾ ᱢᱮᱱᱠᱷᱟᱱ ᱩᱱ ᱫᱤᱱ ᱫᱚ ᱵᱟᱝ ᱛᱟᱦᱮᱸ ᱠᱟᱱᱟ᱾ ᱟᱨ ᱚᱱᱟ ᱞᱮᱠᱟ ᱛᱮᱜᱮ ᱚᱱᱟ ᱥᱚᱨᱚᱜ ᱟᱨ ᱱᱚᱨᱚᱠ ᱨᱮᱭᱟᱜ ᱵᱤᱪᱟᱹᱨ ᱦᱚᱸ ᱵᱟᱝ ᱛᱟᱦᱮᱸ ᱠᱟᱱᱟ᱾ ᱵᱮᱥᱮ ᱠᱟᱹᱢᱤ ᱨᱮᱦᱚᱸ ᱩᱱᱤᱭᱟᱜ ᱥᱟᱹᱥᱛᱤ ᱥᱮ ᱥᱟᱨᱦᱟᱣ ᱵᱟᱝ ᱦᱩᱭᱩᱜ ᱠᱟᱱ ᱛᱟᱦᱮᱱᱟ, ᱵᱟᱹᱲᱤᱡ ᱮ ᱠᱟᱹᱢᱤ ᱨᱮᱦᱚᱸ ᱠᱳᱭ ᱥᱟᱹᱥᱛᱤ ᱵᱟᱭ ᱦᱩᱭᱩᱜ ᱠᱟᱱ ᱛᱟᱦᱮᱱᱟ᱾ ᱟᱵᱚ ᱫᱚ ᱥᱟᱹᱥᱛᱤ ᱫᱚ ᱩᱱ ᱜᱷᱟᱹᱲᱤᱡ ᱰᱟᱹᱱ ᱧᱩᱛᱩᱢ ᱛᱮ, ᱰᱟᱸᱰᱚᱢ ᱧᱩᱛᱩᱢ ᱛᱮ, ᱡᱩᱨᱤᱢᱟ ᱧᱩᱛᱩᱢ ᱠᱟᱛᱮ ᱱᱩᱠᱩ ᱪᱮᱛᱟᱱ ᱨᱮ ᱚᱱᱟ ᱥᱟᱹᱥᱛᱤ ᱫᱚᱠᱚ ᱠᱚᱨᱟᱣᱮᱫ ᱛᱟᱦᱮᱱᱟ᱾ ᱟᱨ ᱢᱩᱪᱟᱹᱫ ᱨᱮ ᱥᱚᱢᱟᱡᱽ ᱵᱚᱦᱤᱥᱠᱟᱨ ᱧᱩᱛᱩᱢ ᱛᱮ ᱱᱚᱣᱟ ᱠᱚ ᱠᱚᱨᱟᱣ ᱠᱟᱱ ᱛᱟᱦᱮᱱᱟ᱾ ᱠᱳᱭ ᱱᱩᱠᱩ ᱢᱟᱱᱮ ᱦᱤᱱᱫᱩ ᱢᱩᱥᱞᱤᱢ ᱠᱷᱨᱤᱥᱴᱟᱱ ᱞᱮᱠᱟᱱᱟᱜ ᱱᱚᱝᱠᱟᱱᱟᱜ ᱥᱟᱹᱥᱛᱤ ᱫᱚ ᱚᱱᱠᱟ ᱵᱟᱠᱚ ᱮᱢᱟ ᱠᱚ ᱠᱟᱱ ᱛᱟᱦᱮᱱᱟ᱾ ᱩᱱᱠᱩ ᱫᱚ ᱟᱠᱚ ᱞᱮᱠᱟ ᱛᱮᱜᱮ ᱚᱱᱟ ᱠᱚ ᱢᱟᱱᱫᱚᱱᱰᱚ ᱠᱚ ᱦᱟᱛᱟᱣᱮᱫ ᱛᱟᱦᱮᱱᱟ᱾ ᱡᱟᱦᱟᱸᱭ ᱡᱩᱫᱤ ᱵᱟᱹᱲᱤᱡ ᱮ ᱠᱟᱹᱢᱤ ᱠᱮᱜᱼᱟ, ᱛᱟᱦᱞᱮ ᱠᱷᱟᱱ ᱚᱱᱠᱟᱱ ᱚᱱᱠᱟᱱ ᱡᱟᱭᱜᱟ ᱨᱮ ᱡᱟᱦᱟᱸ ᱠᱚ ᱧᱮᱞ ᱟᱠᱟᱱᱟ, ᱛᱚ ᱫᱷᱚᱨᱢᱤ ᱥᱛᱷᱟᱱ ᱨᱮ ᱤᱲᱠᱩᱢ ᱠᱟᱛᱮ ᱟᱡ ᱜᱮ ᱢᱮᱱᱫᱟ, "ᱤᱧ ᱛᱟᱵᱮᱨ ᱠᱟᱛᱮ", ᱱᱚᱰᱮ ᱫᱚ ᱚᱠᱚᱭ ᱵᱮᱠᱛᱤ ᱦᱚᱸ ᱱᱚᱰᱮ ᱫᱳᱥᱟᱨᱳᱯ ᱫᱚ ᱵᱟᱭ ᱛᱟᱦᱮᱱ ᱠᱟᱱ ᱛᱟᱦᱮᱱᱟ᱾ ᱤᱧ ᱫᱚ ᱯᱟᱯ ᱠᱟᱹᱫᱟᱹᱧ, ᱛᱟᱦᱞᱮ ᱚᱱᱟ ᱯᱟᱯ ᱯᱩᱱᱭᱚᱭ ᱞᱟᱹᱜᱤᱫ ᱛᱮ 10 ᱠᱤᱞᱳᱢᱤᱴᱟᱨ ᱥᱮ 5 ᱠᱤᱞᱳᱢᱤᱴᱟᱨ ᱢᱟᱱᱮ ᱤᱲᱠᱩᱢ ᱤᱲᱠᱩᱢ ᱠᱟᱛᱮ ᱪᱟᱞᱟᱣ ᱠᱟᱛᱮ ᱚᱱᱟ ᱢᱚᱱᱫᱤᱨ ᱨᱮ ᱚᱱᱟ ᱯᱟᱯᱮ ᱠᱷᱚᱸᱰᱚᱱᱮᱫ ᱛᱟᱦᱮᱱᱟ᱾ ᱟᱠᱚ ᱟᱠᱚ ᱛᱮᱜᱮ, ᱱᱚᱰᱮ ᱫᱚ ᱚᱠᱚᱭ ᱦᱚᱸ ᱯᱩᱨᱳᱦᱤᱛ ᱚᱠᱚᱭ ᱱᱤᱨᱫᱮᱥ ᱵᱟᱠᱚ ᱮᱢᱮᱫ ᱛᱟᱦᱮᱱᱟ, ᱢᱮᱱᱠᱷᱟᱱ ᱟᱵᱚᱣᱟᱜ ᱥᱚᱢᱟᱡᱽ ᱫᱚ ᱱᱚᱣᱟ ᱱᱤᱨᱫᱮᱥ ᱠᱚ ᱮᱢᱮᱜᱼᱟ ᱟᱨ ᱠᱚ ᱥᱟᱹᱥᱛᱤᱭᱮᱫ ᱠᱚᱣᱟ᱾ ᱚᱱᱟ ᱞᱮᱠᱟ ᱛᱮᱜᱮ ᱩᱱᱠᱩ ᱠᱚ ᱟᱵᱚᱣᱟᱜ ᱥᱚᱢᱟᱡᱽ ᱵᱮᱵᱚᱥᱛᱷᱟ ᱫᱚ ᱥᱚᱢᱟᱡᱽ ᱨᱮ ᱱᱩᱠᱩ ᱠᱷᱟᱢ ᱠᱷᱩᱱᱴᱤ ᱡᱟᱦᱟᱸᱭ ᱦᱮᱱᱟᱜ ᱠᱚᱣᱟ ᱢᱟᱹᱡᱷᱤ ᱠᱚ, ᱱᱩᱠᱩᱣᱟᱜ ᱠᱟᱛᱷᱟ ᱜᱮ ᱵᱮᱥᱤ ᱡᱚᱣᱟᱜ ᱠᱟᱱ ᱛᱟᱦᱮᱱᱟ᱾ ᱚᱱᱟ ᱞᱮᱠᱟᱛᱮ ᱟᱵᱚ ᱴᱷᱮᱱ ᱫᱚ ᱱᱚᱰᱮ ᱫᱚ ᱠᱳᱭ ᱤᱭᱟᱹ ᱨᱮᱭᱟᱜ ᱠᱟᱛᱷᱟ, ᱥᱚᱨᱚᱜ ᱟᱨ ᱱᱚᱨᱚᱠ ᱨᱮᱭᱟᱜ ᱫᱚ ᱵᱟᱭ ᱵᱤᱪᱟᱹᱨᱚᱜ ᱠᱟᱱᱟ᱾ ᱞᱮᱠᱤᱱ ᱩᱱᱠᱩ ᱫᱚᱠᱚ ᱵᱤᱪᱟᱹᱨ ᱠᱮᱫ ᱛᱮ ᱫᱷᱚᱨᱚᱢ ᱛᱷᱟᱱ ᱨᱮ ᱡᱚᱛᱚ ᱫᱷᱚᱨᱢᱟᱵᱚᱞᱚᱢᱵᱤ ᱦᱚᱲ ᱠᱚ ᱵᱤᱪᱟᱹᱨ ᱠᱮᱫ ᱛᱮ ᱡᱮ ᱫᱷᱚᱨᱚᱢ ᱢᱟᱱᱮ ᱥᱤᱠᱠᱷᱟ, ᱫᱷᱚᱨᱚᱢ ᱢᱟᱱᱮ ᱥᱮᱵᱟ, ᱫᱷᱚᱨᱚᱢ ᱢᱟᱱᱮ ᱥᱟᱥᱛᱷᱚ, ᱫᱷᱚᱨᱚᱢ ᱢᱟᱱᱮ ᱮᱠᱚᱛᱟ, ᱩᱱᱠᱩ ᱠᱚ ᱵᱮᱱᱟᱣ ᱟᱹᱜᱩ ᱠᱮᱜᱼᱟ᱾ ᱢᱮᱱᱠᱷᱟᱱ ᱟᱵᱚ ᱫᱚ ᱫᱷᱚᱨᱚᱢ ᱢᱟᱱᱮ ᱦᱟᱺᱰᱤ ᱯᱟᱹᱣᱨᱟᱹ ᱡᱤᱞ ᱪᱟᱠᱷᱱᱟ ᱥᱟᱹᱲᱤ ᱫᱷᱩᱛᱤ ᱞᱮᱠᱟᱱᱟᱜ ᱠᱟᱹᱢᱤ ᱠᱚ ᱠᱟᱹᱢᱤ ᱠᱟᱱᱟ᱾ ᱵᱤᱥᱮᱥ ᱠᱚᱨᱮ ᱚᱱᱟ ᱵᱩᱞᱩᱜ ᱨᱮᱭᱟᱜ ᱜᱮᱠᱚ ᱠᱟᱹᱢᱤ ᱟᱹᱜᱩ ᱠᱟᱫᱟ᱾ ᱚᱱᱟ ᱫᱚ ᱟᱵᱚ ᱱᱚᱡᱤᱨ ᱵᱚ ᱧᱮᱞᱮᱜᱼᱟ, ᱟᱵᱚᱣᱟᱜ ᱥᱚᱢᱟᱡᱽ ᱨᱮ ᱯᱨᱚᱛᱛᱮᱠᱴᱤ ᱡᱟᱭᱜᱟ ᱨᱮᱜᱮ ᱡᱟᱦᱟᱸ ᱴᱷᱮᱡ ᱜᱮ ᱫᱷᱚᱨᱚᱢ ᱨᱮᱭᱟᱜ ᱠᱟᱛᱷᱟ ᱢᱮᱱᱟᱜ ᱟᱠᱟᱫᱟ, ᱚᱸᱰᱮ ᱜᱮ ᱦᱟᱺᱰᱤ ᱯᱟᱹᱣᱨᱟᱹ ᱨᱮᱭᱟᱜ ᱠᱟᱛᱷᱟ ᱢᱮᱱᱟᱜ ᱟᱠᱟᱫᱟ᱾ ᱟᱫᱚ ᱢᱟ ᱤᱧ ᱯᱟᱦᱴᱟ ᱥᱮᱫ ᱠᱷᱚᱱᱟᱜ ᱱᱚᱜᱼᱚ ᱱᱟ ᱠᱚ ᱠᱟᱨᱚᱱ ᱛᱮᱜᱮ, ᱡᱮ ᱦᱟᱺᱰᱤ ᱯᱟᱹᱣᱨᱟᱹ ᱜᱮ ᱵᱮᱥᱤ ᱥᱟᱢᱟᱝ ᱠᱟᱱ ᱠᱟᱨᱚᱱ ᱛᱮ ᱵᱮᱥ ᱟᱨ ᱵᱟᱹᱲᱤᱡ ᱛᱩᱞᱟᱹᱡᱚᱠᱷᱟ ᱵᱟᱭ ᱦᱩᱭ ᱠᱟᱱᱟ, ᱟᱨ ᱛᱩᱞᱟᱹᱡᱚᱠᱷᱟ ᱵᱟᱝ ᱦᱩᱭ ᱠᱟᱱ ᱠᱟᱨᱚᱱ ᱛᱮ ᱟᱵᱚ ᱫᱷᱚᱨᱚᱢ ᱛᱮᱵᱚ ᱛᱟᱭᱚᱢ ᱟᱠᱟᱱᱟ᱾ ᱟᱫᱚ ᱢᱟ ᱱᱤᱭᱟᱹ ᱠᱚ ᱠᱟᱛᱷᱟ ᱜᱮ ᱤᱧ ᱥᱮᱫ ᱠᱷᱚᱡ ᱫᱚ᱾ ᱢᱟ ᱥᱟᱱᱟᱢ ᱠᱚ ᱡᱚᱦᱟᱨ᱾ ᱡᱚᱦᱟᱨ᱾ ᱜᱚᱬᱮᱥ ᱪᱚᱱᱫᱨᱚ ᱢᱩᱨᱢᱩ ᱜᱚᱢᱠᱮ ᱛᱟᱵᱚ, ᱯᱩᱨᱩᱞᱤᱭᱟᱹ ᱡᱚᱱᱟᱞ ᱦᱮᱰ, ᱟᱹᱠᱤᱱᱟᱜ ᱠᱟᱛᱷᱟ ᱵᱚᱱ ᱟᱸᱡᱚᱢ ᱠᱮᱜᱼᱟ᱾ ᱱᱤᱛᱚᱜ ᱫᱚ ᱟᱵᱚ ᱛᱟᱞᱟᱨᱮ ᱛᱟᱨᱚᱠ ᱥᱚᱨᱮᱱ ᱜᱚᱢᱠᱮ ᱛᱟᱵᱚᱱ ᱢᱟᱹᱭᱤᱠ ᱠᱤᱱ ᱡᱷᱤᱡ ᱟᱠᱟᱫᱼᱟ, ᱢᱟ ᱱᱩᱠᱤᱱ ᱜᱚᱢᱠᱮ ᱛᱟᱹᱠᱤᱱᱟᱜ ᱠᱟᱛᱷᱟ ᱯᱟᱹᱨᱤ ᱵᱚᱱ ᱟᱸᱡᱚᱢᱟ᱾ ᱡᱚᱱᱟᱞ ᱦᱮᱰ ᱟᱵᱚᱨᱮᱱ ᱜᱚᱢᱠᱮ ᱨᱮ, ᱢᱟᱱᱮ, ᱛᱟᱨᱚᱠ ᱥᱚᱨᱮᱱ ᱜᱚᱢᱠᱮ ᱛᱟᱵᱚ, ᱟᱹᱵᱤᱱᱟᱜ ᱢᱟᱹᱭᱤᱠ ᱟᱹᱞᱤᱧ ᱴᱷᱮᱱ ᱫᱚ ᱵᱟᱭ ᱟᱸᱡᱚᱢᱚᱜ ᱠᱟᱱᱟ᱾ ᱢᱟᱫᱷᱚᱵ ᱥᱚᱨᱮᱱ ᱜᱚᱢᱠᱮ ᱛᱤᱠᱤᱱᱟᱜ ᱢᱚᱡᱽ ᱛᱟᱵᱚ ᱡᱟᱦᱟᱱᱟᱜ ᱠᱟᱨᱚᱱ ᱛᱮᱜᱮ ᱟᱹᱠᱤᱱᱟᱜ ᱠᱟᱛᱷᱟ ᱵᱟᱵᱚᱱ ᱟᱸᱡᱚᱢ ᱫᱟᱲᱮᱭᱟᱜᱼᱟ᱾ ᱟᱫᱚ ᱢᱟ, ᱟᱵᱚᱨᱮᱱ ᱟᱹᱰᱤ ᱥᱟᱸᱜᱮ ᱢᱮᱱᱟᱜ ᱵᱚᱱᱟ, ᱟᱯᱮ ᱠᱚᱣᱟᱜ ᱠᱟᱛᱷᱟ ᱦᱚᱸ ᱟᱸᱡᱚᱢ ᱟᱵᱚ᱾ ᱡᱚᱦᱟᱨ ᱜᱮ, ᱤᱧ ᱟᱵᱚ ᱳᱭᱮᱥᱴ ᱵᱮᱝᱜᱚᱞ ᱥᱮᱸᱜᱮᱞ ᱴᱤ ᱯᱨᱮᱥᱤᱰᱮᱱᱴ ᱥᱩᱵᱷᱟᱥ ᱪᱚᱱᱫᱨᱚ ᱢᱟᱨᱰᱤ᱾ ᱛᱮᱦᱮᱧ ᱱᱚᱣᱟ ᱡᱩᱢ ᱨᱮ ᱟᱵᱚᱨᱮᱱ ᱡᱤᱣᱮᱫ ᱵᱚᱸᱜᱟ ᱢᱤᱠᱟᱹᱞ ᱥᱟᱞᱠᱷᱟᱱ ᱜᱚᱢᱠᱮ ᱥᱟᱶᱛᱮ ᱡᱩᱢ ᱨᱮ ᱡᱚᱯᱲᱟᱣ ᱟᱠᱟᱱ ᱥᱟᱱᱟᱢ ᱥᱮᱸᱜᱮᱞ ᱞᱤᱰᱟᱨ ᱠᱚ, ᱠᱟᱹᱢᱤᱭᱟᱹ ᱠᱚ ᱤᱧ ᱯᱟᱦᱴᱟ ᱥᱮᱫ ᱠᱷᱚᱱ ᱜᱩᱱ ᱢᱟᱱᱟᱣ ᱥᱟᱨᱦᱟᱣ ᱟᱨ ᱢᱟᱱᱚᱛ ᱡᱚᱦᱟᱨ᱾ ᱛᱚ, ᱱᱚᱰᱮ ᱟᱵᱚ ᱥᱚᱢᱟᱡᱽ ᱨᱮ ᱥᱚᱨᱚᱜ ᱱᱚᱨᱚᱠ ᱨᱮᱭᱟᱜ ᱠᱟᱛᱷᱟ ᱚᱱᱠᱟ ᱞᱮᱠᱟ ᱫᱚ ᱪᱟᱨᱪᱟ ᱨᱮ ᱵᱟᱹᱱᱩᱜᱼᱟ, ᱢᱮᱱᱠᱷᱟᱱ ᱮᱴᱟᱜ ᱥᱚᱢᱟᱡᱽ, ᱮᱴᱟᱜ ᱫᱷᱚᱨᱚᱢ ᱨᱮᱫᱚ ᱱᱚᱣᱟ ᱥᱚᱨᱚᱜ ᱟᱨ ᱱᱚᱨᱚᱠ ᱨᱮᱱᱟᱜ ᱪᱟᱨᱪᱟ ᱥᱮ ᱯᱟᱹᱛᱭᱟᱹᱣ ᱜᱟᱹᱦᱤᱨ ᱵᱷᱟᱵᱽᱛᱮ ᱢᱮᱱᱟᱜᱼᱟ᱾ ᱟᱫᱚ ᱟᱵᱚ ᱥᱟᱱᱟᱢ ᱜᱮᱵᱚ ᱵᱟᱰᱟᱭᱟ, ᱥᱚᱨᱚᱜ ᱟᱨ ᱱᱚᱨᱚᱠ ᱨᱮᱱᱟᱜ ᱫᱚ ᱠᱳᱱᱳ ᱚᱥᱛᱤᱛᱛᱚ ᱫᱚ ᱵᱟᱹᱱᱩᱜᱼᱟ᱾ ᱱᱚᱣᱟ ᱫᱚ ᱱᱟᱯᱟᱭ ᱠᱟᱹᱢᱤ ᱟᱨ ᱵᱟᱹᱲᱤᱡ ᱠᱟᱹᱢᱤ, ᱱᱚᱣᱟ ᱨᱮᱭᱟᱜ ᱵᱷᱮᱫᱽ ᱵᱷᱟᱣ ᱵᱩᱡᱷᱟᱹᱣ ᱞᱟᱹᱜᱤᱫ ᱜᱮ ᱱᱚᱝᱠᱟᱱᱟᱜ ᱠᱚᱱᱥᱮᱯᱴ ᱫᱷᱚᱨᱚᱢ ᱜᱩᱨᱩ ᱠᱚᱠᱚ ᱥᱟᱢᱟᱝ ᱟᱠᱟᱫᱟ᱾ ᱟᱫᱚ ᱮᱴᱟᱜ ᱫᱷᱚᱨᱚᱢ ᱠᱚᱨᱮ ᱱᱚᱣᱟ ᱞᱟᱹᱭᱛᱮ ᱦᱚᱲ ᱠᱚ, ᱢᱟᱱᱮ, ᱥᱚᱨᱚᱜ ᱟᱨ ᱱᱚᱨᱚᱠ ᱞᱟᱹᱭᱛᱮ ᱦᱚᱲ ᱠᱚ ᱵᱟᱹᱲᱤᱡ ᱠᱟᱹᱢᱤ ᱠᱷᱚᱱ ᱥᱟᱦᱟᱨᱮ ᱛᱟᱦᱮᱸ ᱨᱮᱭᱟᱜ ᱢᱤᱫᱴᱮᱱ ᱵᱤᱪᱟᱹᱨ ᱫᱷᱟᱨᱟ ᱥᱮ ᱵᱚᱛᱚᱨ ᱦᱚᱪᱚ ᱞᱮᱠᱟᱱᱟᱜ ᱱᱚᱣᱟ ᱱᱚᱨᱚᱠ ᱨᱮᱱᱟᱜ ᱠᱟᱛᱷᱟ ᱫᱚᱠᱚ ᱥᱟᱵ ᱨᱟᱠᱟᱵ ᱟᱠᱟᱫᱟ᱾ ᱵᱟᱹᱲᱤᱡ ᱮᱢ ᱠᱟᱹᱢᱤ ᱞᱮᱠᱷᱟᱱ ᱡᱟᱦᱟᱸ ᱥᱟᱹᱥᱛᱤ ᱱᱚᱣᱟ ᱫᱤᱥᱚᱢ ᱛᱟᱞᱟ ᱨᱮᱜᱮ ᱟᱢᱮᱢ ᱧᱟᱢᱟ, ᱜᱚᱡ ᱠᱟᱛᱮ ᱫᱚ ᱚᱱᱟ ᱠᱳᱱᱳ ᱮᱴᱟᱜ ᱡᱟᱭᱜᱟ ᱨᱮᱫᱚ ᱚᱱᱟ ᱨᱮᱭᱟᱜ ᱯᱟᱱᱤᱥᱢᱮᱱᱴ ᱫᱚ ᱵᱟᱢ ᱧᱟᱢᱟ᱾ ᱢᱮᱱᱠᱷᱟᱱ ᱡᱟᱦᱟᱸ ᱮᱴᱟᱜ ᱫᱷᱚᱨᱚᱢ ᱠᱚᱨᱮ ᱢᱮᱱᱟᱜᱼᱟ, ᱢᱟᱱᱮ ᱱᱮᱠᱥᱴ ᱡᱚᱱᱚᱢ, ᱱᱤᱛᱚᱜ ᱜᱚᱡ ᱞᱮᱱᱠᱷᱟᱱ ᱟᱨᱚ ᱯᱚᱨᱚᱵᱚᱨᱛᱤ ᱫᱷᱟᱣ ᱡᱟᱦᱟᱸ ᱡᱟᱱᱟᱢ ᱦᱩᱭᱩᱜᱼᱟ, ᱱᱚᱝᱠᱟᱱᱟᱜ ᱡᱟᱦᱟᱸ ᱢᱤᱫᱴᱮᱱ ᱫᱷᱚᱨᱚᱢ ᱨᱮᱭᱟᱜ ᱵᱤᱪᱟᱹᱨ ᱮᱴᱟᱜ ᱫᱷᱚᱨᱚᱢ ᱠᱚᱨᱮ ᱢᱮᱱᱟᱜᱼᱟ, ᱚᱱᱟ ᱞᱮᱠᱟᱛᱮ ᱦᱚᱲ ᱵᱚᱛᱚᱨ ᱛᱮ ᱱᱚᱣᱟ ᱵᱟᱹᱲᱤᱡ ᱠᱟᱹᱢᱤ ᱠᱷᱚᱱ ᱥᱟᱦᱟ ᱛᱟᱦᱮᱸ ᱠᱟᱛᱮ ᱫᱚᱥᱟᱨ ᱡᱚᱱᱚᱢ ᱨᱮ ᱱᱟᱯᱟᱭ ᱢᱟᱱᱣᱟ ᱨᱩᱯ ᱛᱮ ᱡᱚᱱᱚᱢᱤᱧ ᱧᱟᱢ ᱢᱟ, ᱱᱚᱝᱠᱟᱱᱟᱜ ᱢᱤᱫᱴᱮᱱ ᱵᱚᱛᱚᱨ ᱛᱮ, ᱵᱚᱛᱚᱨ ᱦᱚᱪᱚ ᱨᱮᱱᱟᱜ ᱢᱤᱫᱴᱮᱱ ᱠᱟᱹᱢᱤ ᱦᱚᱨᱟ ᱮᱴᱟᱜ ᱫᱷᱚᱨᱚᱢ ᱨᱮᱫᱚ ᱪᱟᱞᱟᱜ ᱠᱟᱱᱟ᱾ ᱢᱮᱱᱠᱷᱟᱱ ᱟᱵᱚᱣᱟᱜ ᱫᱷᱚᱨᱚᱢ ᱨᱮᱫᱚ ᱱᱚᱝᱠᱟ ᱥᱚᱨᱚᱜ ᱟᱨ ᱱᱚᱨᱚᱠ ᱨᱮᱭᱟᱜ ᱵᱤᱪᱟᱹᱨ ᱚᱱᱠᱟ ᱵᱟᱹᱱᱩᱜᱼᱟ᱾ ᱱᱚᱣᱟ ᱦᱤᱥᱟᱹᱵ ᱛᱮ ᱟᱵᱚᱱᱟᱜ ᱡᱟᱦᱟᱸ ᱠᱟᱞᱪᱟᱨ, ᱟᱵᱚ ᱡᱟᱦᱟᱸ ᱯᱨᱚᱠᱨᱤᱛᱤ ᱯᱩᱡᱟᱨᱤ, ᱱᱚᱣᱟ ᱫᱚ ᱟᱹᱰᱤ ᱥᱚᱨᱮᱥ ᱢᱤᱫ ᱵᱤᱪᱟᱹᱨ ᱫᱷᱟᱨᱟ ᱠᱟᱱᱟ᱾ ᱢᱮᱱᱠᱷᱟᱱ ᱟᱵᱚ ᱥᱟᱶᱛᱟ ᱨᱮᱦᱚᱸ ᱱᱚᱜᱼᱚ ᱱᱚᱝᱠᱟᱱ ᱠᱤᱪᱷᱩ ᱵᱷᱚᱱᱰᱚ ᱜᱩᱨᱩ ᱠᱚ ᱫᱷᱚᱨᱚᱢ ᱧᱩᱛᱩᱢ ᱛᱮ, ᱢᱟᱱᱮ, ᱠᱳᱱᱳ ᱚᱞᱚᱠᱤᱠ ᱵᱚᱸᱜᱟ ᱪᱮᱛᱟᱱ ᱨᱮ ᱵᱤᱥᱥᱟᱥ ᱥᱮ ᱚᱞᱚᱠᱤᱠ ᱠᱳᱱᱳ ᱠᱷᱚᱢᱚᱛᱟ ᱪᱮᱛᱟᱱ ᱨᱮ ᱯᱟᱹᱛᱭᱟᱹᱣ ᱥᱟᱨᱥᱟᱣ ᱠᱟᱛᱮ ᱦᱚᱲ ᱠᱚ, ᱪᱮᱫ ᱤᱧ ᱞᱟᱹᱭᱟ, ᱞᱩᱴᱩᱡ ᱨᱮᱱᱟᱜ ᱠᱟᱨᱡᱚᱠᱨᱚᱢ ᱮᱴᱟᱜ ᱫᱷᱚᱨᱚᱢ ᱥᱮᱫ ᱠᱷᱚᱱ ᱜᱮ, ᱥᱮ ᱮᱴᱟᱜ ᱫᱷᱚᱨᱚᱢ ᱨᱮᱱ ᱩᱱᱠᱩ ᱪᱟᱞᱟᱠ ᱪᱚᱛᱩᱨ ᱦᱚᱲ ᱴᱷᱮᱡ ᱠᱷᱚᱱ ᱜᱮ ᱟᱵᱚ ᱥᱟᱶᱛᱟ ᱨᱮᱦᱚᱸ ᱱᱚᱝᱠᱟᱱᱟᱜ ᱠᱚᱨᱢᱚ ᱠᱟᱱᱰᱚ ᱱᱤᱛᱚᱜ ᱪᱟᱞᱟᱜ ᱠᱟᱱᱟ᱾ ᱛᱚ, ᱱᱚᱣᱟ ᱥᱚᱨᱚᱜ ᱟᱨ ᱱᱚᱨᱚᱠ ᱧᱩᱛᱩᱢ ᱛᱮ, ᱢᱟᱱᱮ, ᱮᱴᱟᱜ ᱥᱚᱢᱟᱡᱽ ᱨᱮ ᱟᱹᱰᱤ ᱟᱭᱢᱟ ᱟᱸᱫᱷᱟ ᱯᱟᱹᱛᱭᱟᱹᱣ ᱞᱮᱠᱟᱱᱟᱜ ᱠᱚᱨᱢᱚ ᱠᱟᱱᱰᱚ ᱪᱟᱞᱟᱜ ᱠᱟᱱᱟ᱾ ᱢᱮᱱᱠᱷᱟᱱ ᱟᱵᱚ ᱥᱚᱢᱟᱡᱽ ᱨᱮ ᱚᱱᱟ ᱨᱮᱭᱟᱜ ᱚᱨᱥᱚᱝ ᱜᱮ ᱵᱚᱞᱚ ᱟᱠᱟᱱᱟ, ᱡᱮ ᱱᱩᱠᱩ ᱚᱡᱷᱟ ᱜᱩᱨᱩ ᱠᱚ, ᱡᱟᱱ ᱜᱩᱨᱩ ᱠᱚ, ᱱᱚᱝᱠᱟᱱ ᱡᱟᱦᱟᱸᱭ ᱜᱩᱨᱩ ᱠᱚ ᱢᱮᱱᱟᱜ ᱠᱚᱣᱟ, ᱱᱩᱠᱩ ᱦᱚᱸ ᱦᱚᱲ ᱠᱚ ᱱᱚᱜᱼᱚ ᱱᱚᱝᱠᱟ ᱵᱚᱛᱚᱨ ᱦᱚᱪᱚ ᱠᱟᱛᱮ, ᱢᱤᱫᱴᱮᱱ ᱵᱟᱹᱲᱤᱡ ᱦᱚᱲ ᱫᱮᱠᱷᱟᱣ ᱠᱟᱛᱮ, ᱢᱟᱱᱮ ᱢᱤᱫᱴᱮᱱ ᱦᱚᱲ, ᱪᱮᱫ ᱤᱧ ᱞᱟᱹᱭᱟ, ᱵᱟᱹᱲᱤᱡ ᱵᱚᱸᱜᱟᱣᱟᱜ ᱥᱮ ᱱᱚᱨᱚᱠ ᱨᱮᱱ ᱢᱤᱫᱴᱮᱱ ᱥᱚᱭᱛᱟᱱ ᱩᱱᱤ ᱴᱷᱮᱱᱮ ᱡᱟᱯᱟᱲ ᱟᱠᱟᱱᱟ᱾ ᱟᱨ ᱱᱚᱝᱠᱟ ᱠᱟᱛᱮ ᱱᱩᱭ ᱦᱚᱲᱮ ᱥᱟᱥᱮᱛᱮᱫ ᱠᱚᱣᱟ᱾ ᱱᱚᱜᱼᱚ ᱱᱚᱝᱠᱟᱱᱟᱜ ᱢᱤᱫᱴᱮᱱ ᱵᱷᱨᱟᱱᱛᱚ ᱫᱷᱟᱨᱟ ᱠᱤᱱᱛᱩ ᱟᱵᱚ ᱥᱟᱶᱛᱟ ᱨᱮᱦᱚᱸ ᱮᱴᱟᱜ ᱥᱚᱢᱟᱡᱽ ᱨᱮ ᱦᱮᱡ ᱟᱠᱟᱱᱟ᱾ ᱮᱴᱟᱜ ᱥᱚᱢᱟᱡᱽ ᱠᱷᱚᱱ, ᱮᱴᱟᱜ ᱫᱷᱚᱨᱚᱢ ᱜᱩᱨᱩ ᱠᱚᱴᱷᱮᱱ ᱠᱷᱚᱱ ᱦᱮᱡ ᱟᱠᱟᱱᱟ᱾ ᱟᱵᱚ ᱫᱚ ᱯᱨᱚᱠᱨᱤᱛᱤ ᱯᱩᱡᱟᱨᱤ ᱠᱟᱱᱟ ᱵᱚᱱ᱾ ᱵᱟᱥᱛᱚᱵ ᱡᱟᱦᱟᱸ ᱢᱮᱱᱟᱜᱼᱟ ᱯᱨᱚᱠᱨᱤᱛᱤ ᱨᱮ, ᱚᱱᱟᱜᱮ ᱟᱵᱚᱱᱟᱜ ᱵᱟᱧᱪᱟᱜ ᱞᱟᱹᱜᱤᱫ ᱛᱮ ᱜᱚᱲᱚ ᱫᱟᱲᱮ ᱮᱢᱟᱵᱚᱱ ᱠᱟᱱᱟ᱾ ᱚᱱᱟ ᱞᱮᱠᱟᱛᱮ ᱟᱵᱚ ᱯᱨᱚᱠᱨᱤᱛᱤ ᱨᱮ ᱡᱟᱦᱟᱸ ᱢᱮᱱᱟᱜ, ᱚᱱᱟᱜᱮ ᱟᱵᱚᱨᱮᱱ ᱵᱚᱸᱜᱟ ᱞᱮᱠᱟᱛᱮ ᱵᱚ ᱥᱟᱨᱦᱟᱣᱮᱫ ᱠᱚᱣᱟ ᱵᱚ, ᱢᱟᱱᱟᱣᱮᱫ ᱠᱚᱣᱟ ᱵᱚ᱾ ᱛᱚ ᱱᱚᱰᱮ ᱦᱚᱸ ᱟᱵᱚ ᱱᱚᱣᱟ ᱟᱸᱫᱷᱟ ᱯᱟᱹᱛᱭᱟᱹᱣ ᱨᱮᱭᱟᱜ ᱵᱤᱪᱟᱹᱨ ᱫᱷᱟᱨᱟ ᱥᱟᱶᱛᱟ ᱨᱮᱱ ᱦᱚᱲ ᱴᱷᱮᱱ ᱵᱟᱹᱲᱛᱤ ᱤᱫᱤᱜ ᱠᱟᱱᱟ ᱥᱮ ᱵᱟᱹᱲᱛᱤ ᱦᱮᱡ ᱟᱠᱟᱱᱟ ᱟᱵᱚ ᱞᱩᱴᱩᱡ ᱞᱟᱹᱜᱤᱫ ᱛᱮ᱾ ᱱᱚᱣᱟ ᱵᱨᱟᱦᱢᱚᱱ ᱵᱟᱫ ᱠᱚᱣᱟᱜ ᱱᱚᱣᱟ ᱫᱚ ᱞᱩᱴᱩᱡ ᱨᱮᱭᱟᱜ ᱢᱤᱫᱴᱮᱱ ᱢᱟᱫᱽᱫᱷᱚᱢ ᱞᱮᱠᱟᱛᱮ ᱠᱟᱨᱵᱟᱨᱮᱜᱼᱟᱭ᱾ ᱟᱨ ᱟᱵᱚ ᱦᱚᱸ ᱥᱟᱹᱨᱤ ᱩᱛᱟᱹᱨ ᱛᱮ ᱟᱵᱚ ᱥᱟᱶᱛᱟ ᱨᱮ ᱚᱠᱟ ᱵᱟᱹᱲᱤᱡ, ᱚᱠᱟ ᱵᱩᱜᱤ, ᱱᱚᱣᱟ ᱵᱤᱪᱟᱹᱨ ᱫᱷᱟᱨᱟ ᱱᱤᱛᱚᱜ ᱫᱷᱟᱹᱵᱤᱡ ᱛᱮ ᱥᱟᱶᱛᱟ ᱨᱮᱱ ᱟᱹᱜᱩᱣᱟᱹᱱ ᱠᱚ ᱡᱟᱦᱟᱸᱭ, ᱟᱵᱚ ᱡᱟᱦᱟᱸᱭ ᱥᱟᱶᱛᱟ ᱨᱮᱱ ᱠᱷᱟᱢ ᱠᱷᱩᱱᱴᱤ ᱢᱟᱹᱡᱷᱤ ᱵᱟᱵᱟ ᱠᱚᱵᱚᱱ ᱢᱮᱛᱟ ᱠᱚ ᱠᱟᱱᱟ, ᱥᱮ ᱯᱟᱨᱜᱟᱱᱟ ᱵᱟᱵᱟ ᱠᱚᱵᱚᱱ ᱢᱮᱛᱟ ᱠᱚ ᱠᱟᱱᱟ, ᱱᱩᱠᱩ ᱱᱚᱣᱟᱴᱟᱜ ᱥᱟᱶᱛᱟ ᱞᱟᱹᱜᱤᱫ ᱛᱮ ᱚᱠᱟ ᱵᱟᱹᱲᱤᱡ, ᱚᱠᱟ ᱵᱩᱜᱤ, ᱥᱟᱶᱛᱟ ᱨᱮ ᱡᱟᱦᱟᱸ ᱦᱮᱡ ᱟᱹᱜᱩ ᱟᱠᱟᱱ ᱡᱩᱜᱽ ᱡᱩᱜᱽ ᱠᱷᱚᱱ, ᱱᱚᱣᱟ ᱠᱚ ᱵᱟᱠᱚ ᱛᱩᱞᱟᱹ ᱡᱚᱠᱷᱟ ᱟᱠᱟᱫ ᱛᱟᱵᱚᱱᱟ᱾ ᱵᱟᱹᱲᱤᱡᱟᱜ ᱵᱟᱠᱚ ᱧᱮᱞ ᱩᱨᱩᱢ ᱫᱟᱲᱮ ᱟᱠᱟᱫ ᱛᱟᱵᱚᱱ ᱠᱷᱟᱹᱛᱤᱨ ᱛᱮᱜᱮ ᱟᱵᱚ ᱦᱚᱸ ᱱᱚᱣᱟ ᱮᱴᱟᱜ ᱫᱷᱚᱨᱚᱢ ᱨᱮᱭᱟᱜ ᱜᱚᱞᱟᱢ ᱨᱮᱵᱚ ᱥᱮᱱ ᱟᱠᱟᱱᱟ ᱟᱨ ᱟᱵᱚᱱᱟᱜ ᱵᱟᱥᱛᱚᱵ ᱫᱷᱚᱨᱚᱢ ᱠᱷᱚᱱᱟᱜ ᱵᱚ ᱥᱟᱦᱟ ᱦᱮᱡ ᱟᱠᱟᱱᱟ᱾ ᱟᱫᱚ ᱟᱵᱚ ᱜᱚᱢᱠᱮ ᱱᱤᱛᱚᱜ ᱯᱚᱨᱤᱥᱠᱟᱨ ᱥᱟᱺᱦᱤᱡ ᱮ ᱞᱟᱹᱭ ᱥᱚᱫᱚᱨ ᱟᱠᱟᱫ ᱵᱚᱱᱟ᱾ ᱟᱵᱚ ᱡᱟᱦᱟᱸ ᱞᱮᱠᱟ ᱜᱮᱵᱚ ᱵᱚᱸᱜᱟ ᱵᱩᱨᱩᱭᱟ, ᱡᱟᱦᱟᱸ ᱛᱤᱱᱟᱹᱜ ᱜᱮ ᱦᱟᱺᱰᱤ ᱵᱚ ᱪᱚᱰᱚᱨ ᱥᱮ ᱡᱟᱦᱟᱸ ᱜᱮᱵᱚ ᱡᱟᱦᱟᱸ ᱪᱤᱠᱟᱹ, ᱚᱱᱟ ᱛᱮᱫᱚ ᱥᱟᱶᱛᱟ ᱫᱚ ᱵᱟᱭ ᱵᱟᱧᱪᱟᱜ ᱛᱟᱵᱚᱱᱟ᱾ ᱥᱟᱶᱛᱟ ᱨᱮᱱ ᱦᱚᱲ ᱥᱚᱢᱟᱡᱽ ᱥᱟᱶᱛᱟ ᱨᱮ ᱡᱟᱦᱟᱸ ᱢᱮᱱᱟᱜᱼᱟ ᱵᱟᱹᱲᱤᱡᱟᱜ ᱡᱩᱜᱽ ᱡᱟᱯᱟᱜ ᱠᱷᱚᱱ ᱦᱮᱡ ᱟᱠᱟᱱᱟ, ᱱᱚᱣᱟ ᱡᱩᱫᱤ ᱥᱟᱶᱛᱟ ᱠᱷᱚᱱ ᱵᱟᱵᱚ ᱥᱟᱦᱟ ᱫᱟᱲᱮᱭᱟᱜᱼᱟ, ᱛᱟᱦᱚᱞᱮ ᱠᱷᱟᱱ ᱟᱵᱚᱱᱟᱜ ᱱᱚᱣᱟ ᱥᱚᱢᱟᱡᱽ ᱫᱚ ᱵᱟᱭ ᱢᱟᱨᱥᱟᱞᱚᱜᱼᱟ ᱟᱨ ᱵᱟᱭ ᱞᱟᱦᱟᱜᱼᱟ᱾ ᱟᱫᱚ ᱵᱩᱜᱤ ᱟᱨ ᱵᱟᱹᱲᱤᱡ ᱨᱮᱱᱟᱜ ᱵᱷᱮᱫᱽᱵᱷᱟᱣ ᱡᱟᱦᱟᱸ, ᱤᱧᱟᱹᱜ ᱩᱭᱦᱟᱹᱨ ᱛᱮ ᱥᱚᱨᱚᱜᱽ ᱟᱨ ᱱᱚᱨᱚᱠ ᱞᱮᱠᱟᱱᱟᱜ ᱢᱤᱫᱴᱮᱱ ᱧᱩᱛᱩᱢ᱾ ᱟᱫᱚ ᱱᱚᱣᱟ ᱟᱵᱚ ᱥᱟᱶᱛᱟ ᱨᱮ ᱛᱩᱞᱟᱹᱡᱚᱠᱷᱟ ᱨᱮᱱᱟᱜ ᱞᱟᱹᱠᱛᱤ ᱫᱚ ᱱᱚᱝᱠᱟ ᱞᱮᱠᱟᱛᱮ ᱥᱮᱴᱮᱨ ᱫᱚᱨᱠᱟᱨ ᱠᱟᱱᱟ ᱡᱮ ᱵᱟᱹᱲᱤᱡ ᱮᱢ ᱠᱟᱹᱢᱤ ᱞᱮᱠᱷᱟᱱ ᱟᱢᱟᱜ ᱚᱥᱛᱤᱛᱛᱚ ᱫᱚ ᱵᱟᱭ ᱛᱟᱦᱮᱱᱟ, ᱟᱨ ᱱᱟᱯᱟᱭᱮᱢ ᱠᱟᱹᱢᱤ ᱞᱮᱠᱷᱟᱱ ᱟᱢᱟᱜ ᱚᱥᱛᱤᱛᱛᱚ ᱫᱚ ᱜᱚᱡ ᱠᱟᱛᱮᱫ ᱦᱚᱸ ᱛᱟᱦᱮᱱᱟ᱾ ᱟᱢ ᱦᱚᱲ ᱠᱚ ᱥᱟᱨᱦᱟᱣ ᱢᱮᱭᱟ, ᱟᱢᱟᱜ ᱥᱟᱶᱛᱟ, ᱟᱢᱟᱜ ᱫᱤᱥ ᱦᱩᱫᱤᱥ, ᱟᱢᱟᱜ ᱠᱟᱹᱢᱤ ᱧᱮᱞᱛᱮ ᱥᱟᱶᱛᱟ ᱨᱮᱱᱟᱜ ᱱᱟᱯᱟᱭ ᱠᱟᱹᱢᱤ ᱨᱮᱠᱚ ᱞᱟᱦᱟ ᱫᱟᱲᱮᱭᱟᱜᱼᱟ᱾ ᱱᱚᱝᱠᱟ ᱞᱮᱠᱟᱛᱮ ᱡᱩᱫᱤ ᱟᱵᱚ ᱥᱟᱶᱛᱟ ᱨᱮᱱ ᱱᱚᱣᱟ ᱵᱤᱪᱟᱹᱨ ᱫᱷᱟᱨᱟ ᱵᱚᱱ ᱥᱮᱴᱮᱨ ᱫᱟᱲᱮᱭᱟᱜᱼᱟ, ᱛᱟᱦᱚᱞᱮ ᱠᱷᱟᱱ ᱡᱟᱹᱱᱤᱡ ᱪᱚ ᱟᱵᱚᱱᱟᱜ ᱱᱚᱣᱟ ᱥᱟᱶᱛᱟ ᱞᱟᱦᱟ ᱥᱮᱫ ᱵᱚ ᱞᱟᱦᱟ ᱫᱟᱲᱮ ᱠᱮᱭᱟ᱾ ᱛᱚ ᱢᱟ ᱮᱱᱠᱷᱟᱱ ᱱᱤᱱᱟᱹᱜ ᱜᱟᱱ ᱜᱮ ᱱᱚᱣᱟ ᱵᱟᱠᱷᱨᱟ ᱛᱮᱫᱚ ᱤᱧᱟᱹᱜ ᱡᱟᱦᱟᱸ ᱩᱭᱦᱟᱹᱨ ᱤᱧ ᱥᱚᱫᱚᱨ ᱠᱮᱫ ᱛᱟᱵᱚᱱᱟ᱾ ᱡᱚᱦᱟᱨ᱾ ᱡᱚᱦᱟᱨ᱾ ᱥᱩᱵᱷᱟᱥ ᱪᱚᱱᱫᱨᱚ᱾ ᱪᱚᱱᱫᱨᱚ ᱢᱟᱨᱰᱤ ᱜᱚᱢᱠᱮ ᱛᱟᱵᱚ ᱥᱚᱨᱚᱜᱽ ᱟᱨ ᱱᱚᱨᱚᱠ ᱪᱮᱛᱟᱱ ᱨᱮᱱᱟᱜ ᱠᱟᱛᱷᱟ ᱩᱱᱠᱤᱱᱟᱜ ᱵᱚ ᱟᱸᱡᱚᱢ ᱠᱮᱜᱼᱟ᱾ ᱟᱫᱚ ᱢᱟ ᱱᱤᱭᱟᱹ ᱯᱚᱨᱮ ᱛᱟᱵᱚ ᱟᱵᱚᱨᱮᱱ ᱥᱟᱸᱜᱮ ᱱᱮᱛᱟ ᱠᱚᱣᱟᱜ ᱠᱟᱛᱷᱟ ᱵᱚ ᱟᱸᱡᱚᱢᱟ᱾ ᱟᱯᱟᱱ ᱟᱹᱯᱤᱱᱟᱜ ᱢᱮᱱ ᱪᱤᱠᱟᱹᱛᱮ ᱠᱟᱛᱷᱟ ᱫᱚᱦᱚᱭ ᱛᱟᱵᱚᱱ ᱯᱮ᱾ ᱥᱟᱱᱟᱢ ᱠᱚ ᱡᱚᱦᱟᱨ᱾ ᱮᱱᱟᱱᱟᱜ ᱚᱱᱟ ᱯᱷᱳᱱ ᱛᱮ ᱠᱟᱹᱴᱤᱡ ᱰᱤᱥᱴᱟᱵᱚᱜ ᱠᱟᱱ ᱛᱟᱦᱮᱸᱱᱟ, ᱵᱟᱹᱞᱤᱧ ᱨᱚᱲ ᱫᱟᱲᱮᱭᱟᱫᱟ᱾ ᱫᱚᱦᱲᱟ ᱮᱴᱟᱜ ᱯᱷᱳᱱ ᱛᱮᱞᱤᱧ ᱨᱚᱲ ᱮᱫᱟ᱾ ᱡᱟᱦᱟᱸ ᱵᱤᱥᱚᱭ ᱪᱮᱛᱟᱱ ᱛᱮᱦᱮᱧ ᱟᱵᱚᱭᱤᱡ ᱜᱚᱢᱠᱮ ᱡᱮᱦᱮᱨ ᱵᱚᱸᱜᱟ ᱢᱟᱱ ᱥᱟᱞᱠᱷᱟᱱ ᱜᱚᱢᱠᱮᱭᱟᱜ ᱡᱟᱦᱟᱸ ᱵᱤᱪᱟᱹᱨ ᱛᱮᱦᱮᱧ ᱱᱚᱣᱟ ᱡᱩᱢ ᱛᱟᱞᱟᱛᱮ ᱥᱟᱢᱟᱝ ᱮᱫᱟᱭ ᱡᱮ ᱛᱮᱦᱮᱧ ᱟᱵᱚ ᱥᱚᱢᱟᱡᱽ ᱥᱟᱨᱟ ᱵᱟᱹᱠᱤ ᱥᱚᱢᱟᱡᱽ ᱨᱮ ᱥᱚᱨᱚᱜᱽ ᱟᱨ ᱱᱚᱨᱚᱜᱟᱜ ᱵᱤᱥᱚᱭ ᱠᱚᱱᱥᱮᱯᱴ ᱢᱮᱱᱟᱜᱼᱟ, ᱵᱟᱹᱠᱤ ᱟᱵᱚᱣᱟᱜ ᱥᱚᱢᱟᱡᱽ ᱨᱮᱫᱚ ᱱᱚᱣᱟᱴᱟᱜ ᱵᱟᱹᱱᱩᱜᱼᱟ᱾ ᱟᱨ ᱱᱚᱣᱟ ᱠᱟᱨᱚᱱ ᱟᱵᱚ ᱵᱟᱰᱟᱭᱟ ᱡᱮ ᱟᱵᱚᱣᱟᱜ ᱥᱚᱢᱟᱡᱽ ᱨᱮ ᱱᱚᱣᱟ ᱥᱚᱨᱚᱜᱽ ᱟᱨ ᱱᱚᱨᱚᱜᱟᱜ ᱵᱤᱥᱚᱭ ᱵᱟᱹᱱᱩᱜᱼᱟ, ᱢᱮᱱᱠᱷᱟᱱ ᱰᱟᱹᱱ ᱵᱷᱩᱛ ᱟᱜ ᱵᱤᱥᱚᱭ ᱴᱟᱜ ᱜᱮ ᱡᱟᱫᱟ ᱱᱚᱣᱟ ᱥᱚᱢᱟᱡᱽ ᱨᱮ ᱪᱟᱞᱟᱜ ᱠᱟᱱᱟ ᱱᱤᱛ ᱦᱚᱸ᱾ ᱟᱫᱚ ᱱᱚᱣᱟ ᱠᱷᱟᱹᱛᱤᱨ ᱛᱮ ᱪᱤᱠᱟᱹᱜ ᱠᱟᱱᱟ, ᱟᱵᱚᱣᱟᱜ ᱥᱚᱢᱟᱡᱽ ᱨᱮ ᱵᱮᱥ ᱠᱟᱹᱢᱤ ᱠᱟᱛᱮ ᱥᱚᱨᱚᱜᱽ ᱯᱩᱨᱤ ᱪᱟᱞᱟᱜᱼᱟ, ᱱᱚᱝᱠᱟᱱᱟᱜ ᱵᱚᱦᱚᱜ ᱨᱮ ᱵᱟᱭ ᱵᱚᱞᱚᱱᱟ᱾ ᱤᱧ ᱱᱚᱣᱟ ᱥᱚᱢᱟᱡᱽ ᱨᱮ, ᱱᱚᱣᱟ ᱫᱷᱟᱹᱨᱛᱤ ᱨᱤᱧ ᱦᱮᱡ ᱟᱠᱟᱱᱟ, ᱱᱚᱣᱟ ᱥᱚᱢᱟᱡᱽ ᱨᱤᱧ ᱦᱮᱡ ᱟᱠᱟᱱᱟ, ᱤᱧ ᱡᱟᱦᱟᱱᱟᱜ ᱠᱟᱹᱢᱤ ᱠᱟᱛᱮ ᱤᱧ ᱥᱚᱨᱚᱜᱽ ᱯᱩᱨᱤ ᱨᱤᱧ ᱪᱟᱞᱟᱜ ᱢᱟ, ᱱᱚᱝᱠᱟ ᱢᱟᱱᱮ ᱯᱨᱚᱛᱤᱡᱳᱜᱤᱛᱟ ᱵᱟᱭ ᱦᱮᱡ ᱟᱠᱟᱱᱟ᱾ ᱚᱱᱟᱛᱮ ᱪᱮᱫ ᱪᱤᱠᱟᱹᱜ ᱠᱟᱱᱟ, ᱮᱴᱟᱜ ᱥᱚᱢᱟᱡᱽ ᱨᱮᱫᱚ ᱱᱚᱣᱟ ᱯᱨᱚᱛᱤᱡᱳᱜᱤᱛᱟ ᱢᱮᱱᱟᱜᱼᱟ᱾ ᱡᱟᱦᱟᱸᱭ ᱜᱮ ᱡᱟᱱᱟᱢᱚᱜ ᱟᱭ, ᱦᱤᱱᱫᱩ ᱥᱚᱢᱟᱡᱽ, ᱢᱩᱥᱚᱞᱢᱟᱱ ᱥᱚᱢᱟᱡᱽ, ᱤᱥᱟᱹᱭ ᱥᱚᱢᱟᱡᱽ, ᱠᱷᱨᱤᱥᱴᱟᱱ ᱥᱚᱢᱟᱡᱽ, ᱩᱱᱤ ᱩᱭᱦᱟᱹᱨᱮᱫᱟᱭ ᱡᱟᱱᱟᱢ ᱠᱷᱚᱱ ᱜᱮ ᱤᱧ ᱛᱤᱱᱟᱹᱜ ᱵᱮᱥ ᱠᱟᱹᱢᱤ ᱠᱟᱹᱢᱤ ᱞᱮᱠᱷᱟᱡ ᱜᱮ ᱞᱟᱹᱭ ᱟᱹᱞᱤᱧᱟᱜ ᱯᱷᱳᱱ ᱵᱟᱨ ᱵᱟᱨ ᱚᱱᱟᱛᱮ ᱨᱚᱲ ᱪᱟᱞᱟᱜ ᱟᱸᱡᱚᱢᱚᱜ ᱠᱟᱱ ᱜᱮᱭᱟ ᱜᱚᱢᱠᱮ? ᱦᱚᱸ ᱜᱚᱢᱠᱮ, ᱟᱸᱡᱚᱢᱚᱜ ᱠᱟᱱ ᱜᱮᱭᱟ᱾ ᱟᱪᱪᱷᱟ᱾ ᱟᱨ ᱱᱚᱨᱚᱠ ᱨᱮᱭᱟᱜ ᱟᱵᱚᱨᱮᱱ ᱡᱟᱦᱟᱸ ᱛᱤᱱᱟᱹᱜ ᱟᱹᱫᱤᱵᱟᱹᱥᱤ ᱥᱚᱢᱟᱡᱽ ᱨᱮᱱ ᱦᱚᱲ, ᱱᱚᱣᱟ ᱯᱨᱚᱛᱤᱡᱳᱜᱤᱛᱟ ᱵᱟᱹᱱᱩᱜᱼᱟ ᱡᱮ ᱵᱮᱥᱤ ᱠᱟᱹᱢᱤ ᱠᱟᱛᱮ ᱤᱧ ᱥᱚᱢᱟᱡᱽ ᱤᱧ ᱞᱟᱦᱟᱭᱟ ᱟᱨ ᱵᱮᱥᱤ ᱤᱧ ᱟᱜᱟᱢ ᱯᱨᱚᱡᱚᱱᱢᱚ ᱤᱧᱟᱹᱜ ᱢᱟᱱᱮ ᱥᱚᱨᱚᱜᱽᱯᱩᱨᱤ ᱡᱮᱱᱚᱧ ᱧᱟᱢᱟ, ᱱᱚᱝᱠᱟᱱᱟᱜ ᱵᱚᱦᱚᱜ ᱨᱮᱫᱚ ᱵᱟᱭ ᱦᱤᱡᱩᱜᱼᱟ᱾ ᱟᱨ ᱱᱚᱣᱟ ᱡᱟᱦᱟᱸ ᱮᱴᱟᱜ ᱥᱚᱢᱟᱡᱽ ᱨᱮᱫᱚ ᱱᱩᱠᱩᱣᱟᱜ ᱯᱨᱚᱛᱤᱡᱳᱜᱤᱛᱟ ᱪᱟᱞᱟᱜ ᱠᱟᱱᱟ, ᱚᱠᱚᱭ ᱵᱮᱥ ᱠᱟᱹᱢᱤ ᱠᱟᱛᱮ ᱚᱱᱟ ᱥᱚᱨᱚᱜᱽᱯᱩᱨᱤᱭᱮ ᱥᱮᱱᱚᱜᱼᱟ, ᱱᱚᱝᱠᱟ ᱯᱨᱚᱛᱤᱡᱳᱜᱤᱛᱟ ᱟᱨ ᱵᱟᱭ ᱫᱤᱥᱟᱹᱜ ᱠᱟᱱᱟ᱾ ᱟᱨ ᱞᱟᱹᱭ ᱜᱟᱱᱚᱜᱼᱟ, ᱱᱤᱭᱟᱹ ᱞᱟᱦᱟ ᱚᱱᱠᱟ ᱱᱚᱨᱚᱠᱯᱩᱨᱤ ᱥᱚᱨᱚᱜᱽᱯᱩᱨᱤ ᱨᱮᱭᱟᱜ ᱠᱚᱱᱥᱮᱯᱴ ᱫᱚ ᱵᱟᱠᱚ ᱥᱟᱢᱟᱝ᱾ ᱮᱠᱢᱟᱛᱨᱚ ᱟᱵᱚᱭᱤᱡ ᱡᱷᱤᱨᱮ ᱫᱟᱨᱮ ᱱᱚᱣᱟ ᱟᱹᱰᱤ ᱨᱚᱠᱚᱢ ᱠᱚᱱᱥᱮᱯᱴ ᱥᱟᱢᱟᱝ ᱟᱵᱚᱱᱟ᱾ ᱵᱟᱵᱚ ᱵᱤᱪᱟᱹᱨ ᱧᱟᱢ ᱟᱠᱟᱫᱟ ᱡᱮ ᱦᱟᱺᱰᱤ ᱵᱮᱜᱚᱨ ᱢᱮᱱᱠᱷᱟᱱ ᱟᱵᱚ ᱛᱮᱦᱮᱧ ᱫᱟᱨᱟᱢ ᱠᱟᱛᱮ ᱟᱹᱰᱤ ᱜᱟᱱ ᱵᱚᱸᱜᱟ ᱵᱩᱨᱩ ᱠᱟᱹᱢᱤ ᱦᱩᱭᱩᱜᱼᱟ᱾ ᱚᱱᱠᱟ ᱱᱚᱣᱟ ᱢᱟᱲᱟᱝ ᱛᱮᱠᱚ ᱛᱟᱦᱮᱸ ᱠᱟᱱᱟ᱾ ᱢᱮᱱᱠᱷᱟᱱ ᱟᱵᱚᱭᱤᱡ ᱜᱚᱢᱠᱮ ᱮᱦᱚᱵ ᱠᱮᱫᱟ ᱡᱮ ᱵᱟᱝ, ᱡᱟᱦᱟᱸ ᱡᱟᱭᱜᱟ ᱨᱮ ᱢᱚᱦᱤᱞᱟ ᱠᱚ ᱩᱱᱤᱭᱟᱜ ᱦᱚᱸ ᱚᱫᱷᱤᱠᱟᱨ ᱢᱮᱱᱟᱜᱼᱟ᱾ ᱛᱮᱦᱮᱧ ᱡᱮ ᱱᱟᱣᱟ ᱛᱟᱨᱚᱠ ᱥᱚᱨᱮᱱ ᱜᱚᱢᱠᱮ ᱛᱟᱵᱚ, ᱟᱹᱵᱤᱱᱟᱜ ᱠᱟᱛᱷᱟ ᱱᱤᱛᱚᱜ ᱫᱚ ᱵᱟᱭ ᱟᱸᱡᱚᱢᱚᱜ ᱠᱟᱱᱟ, ᱛᱚ ᱟᱹᱵᱤᱱᱟᱜ ᱢᱟᱹᱭᱤᱠ ᱜᱮ ᱵᱟᱭ ᱧᱮᱞᱚᱜ ᱠᱟᱱᱟ᱾ ᱟᱫᱚ ᱢᱟᱥᱮ ᱵᱤᱱ ᱟᱸᱡᱚᱢ ᱧᱟᱢᱮᱫ ᱠᱷᱟᱱ ᱚᱱᱟ ᱴᱷᱤᱠ ᱧᱚᱜ ᱵᱤᱱ᱾ ᱦᱚᱸ ᱥᱟᱨ, ᱟᱸᱡᱚᱢᱚᱜ ᱠᱟᱱ ᱜᱮᱭᱟ, ᱢᱟ ᱨᱚᱲ᱾ ᱟᱪᱪᱷᱟ, ᱟᱯᱮ ᱴᱷᱤᱠ ᱜᱮᱯᱮ ᱨᱚᱲ ᱟᱠᱟᱫ᱾ ᱟᱫᱚ ᱤᱧᱟᱹᱜ ᱠᱩᱞᱤ ᱨᱮᱭᱟᱜ ᱩᱫᱽᱫᱮᱥᱥᱚ ᱫᱚ ᱮᱴᱟᱜ ᱡᱮᱛᱮ ᱫᱷᱚᱨᱚᱢ ᱪᱮ ᱥᱚᱢᱟᱡᱽ ᱨᱮ ᱵᱮᱥ ᱟᱨ ᱵᱟᱹᱲᱤᱡ ᱧᱩᱛᱩᱢ ᱛᱮ ᱥᱚᱨᱚᱜ ᱟᱨ ᱱᱚᱨᱚᱠ ᱨᱮᱭᱟᱜ ᱠᱚᱱᱥᱮᱯᱴ ᱢᱮᱱᱟᱜᱼᱟ, ᱟᱵᱚᱣᱟᱜ ᱫᱚ ᱵᱟᱹᱱᱩᱜᱼᱟ᱾ ᱟᱫᱚ ᱮᱴᱟᱜ ᱫᱷᱚᱨᱚᱢ ᱨᱮᱱ ᱦᱚᱲ ᱠᱚ ᱞᱟᱹᱜᱤᱫ ᱱᱚᱜᱼᱚᱭ ᱡᱮ ᱠᱚᱱᱥᱮᱯᱴ ᱠᱚ ᱵᱮᱱᱟᱣ ᱟᱠᱟᱫᱼᱟ, ᱟᱠᱚ ᱦᱚᱸᱠᱚ ᱵᱟᱰᱟᱭᱟ, ᱚᱠᱚᱭ ᱦᱚᱸ ᱥᱚᱨᱚᱜ ᱱᱚᱨᱚᱠ ᱵᱟᱵᱚ ᱧᱮᱞ ᱟᱠᱟᱫᱼᱟ᱾ ᱮᱴᱟᱜ ᱫᱷᱚᱨᱚᱢ ᱨᱮᱱ ᱦᱚᱲ ᱦᱚᱸ ᱫᱷᱤᱨᱤ ᱜᱮ ᱵᱚᱸᱜᱟ ᱠᱚ ᱢᱟᱱᱟᱣᱮ ᱠᱟᱱᱟ᱾ ᱡᱮ ᱚᱱᱠᱟᱱᱟᱜ ᱟᱹᱰᱤ ᱜᱟᱱ ᱡᱤᱱᱤᱥ ᱢᱮᱱᱟᱜᱼᱟ, ᱵᱚᱸᱜᱟ ᱵᱩᱨᱩ ᱫᱚ ᱵᱟᱠᱚ ᱧᱮᱞ ᱟᱠᱟᱫ ᱠᱚᱣᱟ, ᱞᱮᱠᱤᱱ ᱫᱷᱚᱨᱚᱢ ᱧᱩᱛᱩᱢ ᱛᱮ, ᱵᱚᱸᱜᱟ ᱵᱩᱨᱩ ᱧᱩᱛᱩᱢ ᱛᱮ ᱯᱩᱛᱷᱤ ᱠᱚᱠᱚ ᱚᱞ ᱠᱮᱜᱼᱟ, ᱚᱱᱟ ᱜᱮᱭᱟᱱ ᱮᱢᱚᱜ ᱞᱟᱹᱜᱤᱫ, ᱵᱮᱥ ᱟᱨ ᱵᱟᱹᱲᱤᱡ ᱵᱟᱪᱷᱟᱣ ᱞᱟᱹᱜᱤᱫ᱾ ᱟᱫᱚ ᱩᱱᱠᱩᱣᱟᱜ ᱱᱚᱣᱟᱛᱮ ᱞᱟᱵᱷ ᱦᱩᱭᱩᱜ ᱠᱟᱱ ᱞᱮᱠᱟ ᱧᱮᱞᱚᱜ ᱠᱟᱱᱟ᱾ ᱚᱱᱟᱛᱮ ᱯᱟᱯ ᱯᱩᱱᱭᱟᱹ ᱧᱩᱛᱩᱢ ᱛᱮ ᱡᱩᱢᱤᱫᱚᱜ ᱨᱮᱭᱟᱜ ᱤᱪᱪᱷᱟ, ᱴᱟᱠᱟ ᱯᱩᱭᱥᱟᱹ ᱫᱟᱱ ᱨᱮᱭᱟᱜ ᱤᱪᱪᱷᱟ, ᱱᱚᱣᱟ ᱠᱚ ᱦᱩᱭᱩᱜ ᱠᱟᱱᱟ᱾ ᱟᱵᱚᱣᱟᱜ ᱫᱚ ᱚᱱᱟ ᱵᱟᱹᱱᱩᱜᱼᱟ᱾ ᱟᱫᱚ ᱤᱧᱟᱹᱜ ᱞᱟᱹᱭ ᱨᱮᱭᱟᱜ ᱪᱮ ᱠᱩᱞᱤ ᱨᱮᱭᱟᱜ ᱫᱚ ᱱᱚᱣᱟ ᱜᱮ, ᱟᱵᱚᱣᱟᱜ ᱦᱚᱸ ᱯᱟᱪᱷᱮ ᱛᱟᱦᱮᱸ ᱞᱮᱱᱠᱷᱟᱱ ᱵᱮᱥ ᱠᱚᱜᱼᱟ, ᱪᱮ ᱟᱵᱚ ᱫᱚ ᱱᱚᱝᱠᱟ ᱜᱮ ᱴᱷᱤᱠ ᱜᱮᱭᱟ? ᱡᱚᱦᱟᱨ᱾ ᱡᱚᱦᱟᱨ᱾ ᱟᱫᱚ ᱜᱚᱢᱠᱮ ᱛᱤᱠᱤᱱ ᱢᱟ ᱱᱚᱣᱟ ᱯᱩᱥᱴᱟᱹᱣ ᱥᱟᱺᱦᱤᱡ ᱟᱵᱚ ᱠᱚ ᱛᱟᱞᱟᱨᱮ ᱱᱚᱣᱟ ᱟᱹᱠᱤᱱᱟᱜ ᱵᱤᱪᱟᱹᱨ ᱫᱚ ᱛᱟᱵᱚ ᱡᱮ ᱵᱮᱥ ᱟᱨ ᱵᱟᱹᱲᱤᱡ ᱧᱩᱛᱩᱢ ᱛᱮ ᱡᱟᱦᱟᱸ ᱟᱠᱚᱣᱟᱜ ᱠᱚᱱᱥᱮᱯᱴ ᱠᱚ ᱫᱚᱦᱚ ᱟᱠᱟᱫᱼᱟ, ᱥᱚᱨᱚᱜ ᱱᱚᱨᱚᱠ ᱨᱮᱱᱟᱜ ᱠᱟᱛᱷᱟ, ᱱᱚᱣᱟ ᱠᱷᱟᱹᱛᱤᱨ ᱟᱠᱚᱣᱟᱜ ᱥᱚᱢᱟᱡᱽ ᱨᱮᱫᱚ ᱵᱮᱥ ᱟᱨ ᱵᱟᱹᱲᱤᱡ ᱥᱟᱞᱟ ᱵᱟᱪᱷᱟᱜ ᱠᱟᱱᱟ᱾ ᱚᱱᱱᱭᱟᱭ ᱟᱨ ᱱᱮᱭᱟᱭ ᱛᱟᱞᱟᱨᱮ ᱟᱠᱚ ᱠᱚ ᱵᱟᱲᱟᱭ ᱧᱟᱢ ᱫᱟᱲᱮᱭᱟᱜ᱾ ᱟᱫᱚ ᱮᱱᱠᱷᱟᱱ ᱱᱚᱝᱠᱟᱱᱟᱜ ᱠᱚᱱᱥᱮᱯᱴ ᱟᱵᱚᱣᱟᱜ ᱥᱚᱢᱟᱡᱽ ᱨᱮ ᱛᱟᱦᱮᱱ ᱞᱟᱹᱠᱛᱤᱜ ᱠᱟᱱᱟ ᱥᱮ ᱵᱟᱝᱟ? ᱟᱫᱚ ᱱᱚᱣᱟ ᱛᱟᱵᱚᱱ ᱜᱚᱢᱠᱮ ᱛᱤᱠᱤᱱᱟᱜ ᱱᱚᱣᱟ ᱪᱮᱛᱟᱱ ᱨᱮᱵᱚ ᱵᱤᱪᱟᱹᱨᱟ᱾ ᱱᱚᱣᱟ ᱪᱮᱛᱟᱱ ᱨᱮ ᱡᱟᱦᱟᱸ ᱠᱤᱱ ᱠᱩᱠᱞᱤ ᱠᱮᱫ ᱛᱟᱵᱚᱱᱟ᱾ ᱟᱫᱚ ᱢᱟ, ᱥᱚᱢᱚᱭ ᱦᱚᱸ ᱢᱮᱱᱟᱜ ᱜᱮᱭᱟ, ᱵᱟᱠᱷᱟᱱ ᱦᱟᱸᱜ ᱱᱚᱣᱟ ᱪᱮᱛᱟᱱ ᱨᱮ ᱜᱟᱯᱟ ᱦᱚᱸ ᱵᱤᱪᱟᱹᱨ ᱧᱚᱜ ᱜᱮᱭᱟ᱾ ᱟᱫᱚ ᱢᱟᱥᱮ ᱱᱤᱛᱚᱜ ᱱᱚᱜᱼᱚᱭ ᱛᱟᱨᱚᱠ ᱥᱚᱨᱮᱱ ᱜᱚᱢᱠᱮ ᱛᱟᱹᱠᱤᱱ ᱫᱩᱥᱨᱟᱹ ᱠᱤᱱ ᱟᱸᱡᱚᱢ ᱠᱮᱜᱼᱟ ᱥᱮ ᱵᱟᱝᱟ ᱜᱚᱢᱠᱮ ᱛᱟᱹᱠᱤᱱᱟᱜ ᱯᱩᱥᱴᱟᱹᱣ ᱠᱩᱠᱞᱤ ᱠᱟᱛᱷᱟ? ᱟᱫᱚ ᱢᱟ ᱚᱱᱟ ᱪᱮᱛᱟᱱ ᱨᱮ ᱟᱹᱵᱤᱱᱟᱜ ᱠᱟᱛᱷᱟ ᱦᱚᱸᱵᱚ ᱟᱸᱡᱚᱢᱟ᱾ ᱦᱳᱭ ᱜᱚᱢᱠᱮ, ᱡᱟᱦᱟᱸ ᱠᱟᱛᱷᱟᱭ ᱨᱚᱲ ᱠᱟᱛᱮ ᱡᱮ ᱱᱚᱣᱟ ᱠᱚᱱᱥᱮᱯᱴ ᱛᱟᱦᱮᱸ ᱫᱚᱨᱠᱟᱨ ᱥᱮ ᱵᱟᱝᱟ ᱟᱵᱚ ᱥᱚᱢᱟᱡᱽ ᱨᱮ᱾ ᱟᱫᱚ ᱫᱚᱨᱠᱟᱨᱟ, ᱠᱟᱨᱚᱱ ᱫᱚ ᱱᱤᱭᱟᱹ ᱠᱟᱱ ᱜᱮᱭᱟ ᱡᱮ ᱱᱚᱜᱼᱚᱭ ᱡᱮ ᱟᱵᱚ ᱛᱮᱦᱮᱧ ᱵᱟᱹᱲᱤᱡᱟᱜ ᱡᱤᱱᱤᱥ ᱵᱚᱱ ᱞᱟᱹᱭᱮᱫᱟ ᱚᱠᱟᱴᱟᱜ, ᱟᱨ ᱵᱮᱥᱟᱜ ᱵᱚᱱ ᱞᱟᱹᱭᱮᱫᱟ ᱚᱠᱟᱴᱟᱜ, ᱱᱤᱛ ᱦᱚᱸ ᱥᱟᱱᱛᱟᱲ ᱦᱚᱲ ᱠᱚ ᱵᱟᱠᱚ ᱵᱩᱡᱷᱟᱹᱣ ᱫᱟ᱾ ᱱᱚᱜᱼᱚᱭ ᱡᱮ ᱟᱵᱚ ᱵᱚᱱ ᱞᱟᱹᱭᱫᱟ ᱵᱮᱨᱮᱞ ᱫᱟᱜ ᱛᱮ ᱵᱚᱸᱜᱟ ᱵᱩᱨᱩ ᱢᱟᱵᱚ ᱦᱟᱺᱰᱤ ᱵᱚᱫᱚᱞ ᱛᱮ, ᱪᱮᱫᱟᱜ ᱵᱟᱠᱚ ᱵᱩᱡᱷᱟᱹᱣ ᱞᱟᱹᱜᱤᱫᱚᱜ ᱠᱟᱱᱟ? ᱠᱟᱨᱚᱱ ᱟᱵᱚᱣᱟᱜ ᱥᱚᱢᱟᱡᱽ ᱨᱮᱢᱟ ᱵᱮᱥ ᱟᱨ ᱵᱟᱹᱲᱤᱡᱟᱜ ᱠᱚᱱᱥᱮᱯᱴ ᱵᱟᱹᱱᱩᱜᱼᱟ, ᱥᱚᱨᱚᱜᱽ ᱯᱩᱨᱤ ᱱᱚᱨᱚᱠ ᱯᱩᱨᱤ ᱠᱚᱱᱥᱮᱯᱴ ᱵᱟᱹᱱᱩᱜᱼᱟ᱾ ᱟᱨ ᱱᱚᱣᱟ ᱠᱟᱨᱚᱱ ᱛᱮᱜᱮ ᱪᱮᱫ ᱪᱤᱠᱟᱹᱜ ᱠᱟᱱᱟ, ᱠᱤᱪᱷᱩ ᱥᱟᱨᱛᱷᱚᱵᱟᱡᱽ ᱦᱚᱲ ᱡᱟᱦᱟᱸᱭ ᱫᱚ ᱱᱚᱣᱟ ᱫᱚᱠᱟᱱ ᱠᱚ ᱪᱟᱞᱟᱣ ᱮᱫᱟ ᱠᱚ, ᱟᱥᱮᱠᱟ ᱧᱩᱛᱩᱢ ᱛᱮ, ᱢᱟᱹᱡᱷᱤ ᱯᱟᱨᱜᱟᱱᱟ ᱧᱩᱛᱩᱢ ᱛᱮ, ᱱᱩᱠᱩ ᱫᱚ ᱱᱚᱣᱟ ᱵᱟᱠᱚ ᱥᱟᱢᱟᱝ ᱠᱟᱫᱟ ᱵᱮᱥᱟᱜ ᱟᱨ ᱵᱟᱹᱲᱤᱡᱟᱜ᱾ ᱩᱱᱠᱩᱣᱟᱜ ᱵᱤᱪᱟᱹᱨ ᱫᱚ ᱱᱚᱣᱟ ᱠᱟᱱᱟ ᱡᱮ ᱯᱟᱹᱦᱤᱞᱟᱜ ᱥᱚᱢᱟᱡᱽ ᱵᱮᱵᱚᱥᱛᱷᱟ, ᱟᱫᱚ ᱯᱟᱹᱦᱤᱞᱟᱜ ᱪᱮᱫ ᱵᱟᱹᱲᱤᱡᱟᱜ ᱛᱟᱦᱮᱸ ᱠᱟᱱᱟ, ᱚᱱᱟ ᱜᱮ ᱵᱟᱹᱲᱤᱡ ᱠᱟᱛᱮ ᱵᱟᱹᱲᱤᱡᱟᱜ ᱡᱤᱱᱤᱥᱮᱢ ᱫᱚᱦᱚ ᱠᱟᱜᱼᱟ ᱪᱤᱨᱚᱠᱟᱞ᱾ ᱟᱫᱚ ᱚᱱᱟ ᱢᱚᱫᱽᱫᱷᱮ ᱵᱮᱥᱟᱜ ᱚᱠᱟᱴᱟᱜ ᱵᱟᱹᱲᱤᱡ ᱟᱢ ᱪᱤᱠᱟᱹ ᱞᱮᱠᱟᱛᱮᱢ ᱵᱩᱡᱷᱟᱹᱣᱟ? ᱟᱢ ᱛᱚᱨᱡᱚᱢᱟ ᱦᱩᱭᱩᱜᱼᱟ, ᱛᱚᱨᱠᱚ ᱦᱩᱭᱩᱜᱼᱟ ᱢᱤᱫᱴᱮᱱ᱾ ᱡᱮᱭᱥᱮ ᱱᱤᱛᱚᱜ ᱦᱟᱺᱰᱤ ᱵᱚᱱ ᱞᱟᱹᱭᱫᱟ ᱡᱮ ᱵᱟᱹᱲᱤᱡᱟᱜ, ᱟᱵᱚ ᱵᱚᱱ ᱞᱟᱹᱭᱫᱟ ᱥᱮᱸᱜᱮᱞ ᱥᱮᱸᱜᱮᱞ᱾ ᱟᱫᱚ ᱟᱠᱚ ᱠᱚ ᱞᱟᱹᱭᱫᱟ ᱵᱟᱝ, ᱟᱨ ᱪᱮᱫᱟᱜ? ᱠᱟᱨᱚᱱ ᱪᱮᱫ? ᱚᱱᱟ ᱡᱩᱠᱛᱤ ᱠᱟᱛᱮ ᱵᱟᱠᱚ ᱥᱟᱢᱟᱝ ᱫᱟᱲᱮᱭᱟᱜ ᱠᱟᱱᱟ, ᱟᱨ ᱚᱱᱟ ᱨᱮ ᱵᱟᱠᱚ ᱪᱟᱞᱟᱜ ᱠᱟᱱᱟ᱾ ᱟᱠᱚ ᱠᱚ ᱞᱟᱹᱭᱫᱟ ᱥᱮᱫᱟᱭᱟᱜ ᱠᱟᱱᱟ, ᱱᱚᱣᱟ ᱠᱚ ᱫᱚᱦᱚ ᱠᱟᱜ᱾ ᱡᱮᱦᱮᱛᱩ ᱡᱩᱠᱛᱤ ᱛᱮᱠᱚ ᱦᱟᱨᱟᱜ ᱠᱟᱱᱟ, ᱟᱵᱚ ᱵᱚᱱ ᱞᱟᱹᱭᱫᱟ ᱱᱚᱣᱟ ᱮᱞᱠᱳᱦᱚᱞ ᱠᱟᱱᱟ, ᱱᱚᱣᱟ ᱵᱟᱹᱲᱤᱡᱟᱜ ᱠᱟᱱᱟ, ᱱᱚᱣᱟ ᱛᱮ ᱠᱟᱹᱡ ᱠᱟᱹᱡ ᱛᱮ ᱟᱢᱮᱢ ᱧᱩᱭᱮᱢ ᱮᱦᱚᱵᱟ, ᱟᱨ ᱱᱮᱥᱟᱜᱨᱚᱥᱛᱚ ᱦᱩᱭᱩᱜᱼᱟ ᱟᱨ ᱜᱟᱯᱟ ᱦᱤᱞᱳᱜ ᱮᱢ ᱜᱩᱱᱟ ᱪᱟᱞᱟᱜᱼᱟ᱾ ᱢᱮᱱᱠᱷᱟᱱ ᱩᱱᱠᱩ ᱚᱱᱟ ᱡᱟᱭᱜᱟ ᱵᱟᱠᱚ ᱵᱚᱞᱚᱜᱼᱟ᱾ ᱟᱵᱚᱣᱟᱜ ᱥᱚᱢᱟᱡᱽ ᱨᱮ ᱱᱚᱣᱟ ᱵᱮᱥ ᱟᱨ ᱵᱟᱹᱲᱤᱡ, ᱱᱚᱨᱚᱠ ᱯᱩᱨᱤ ᱨᱮᱱᱟᱜ ᱠᱚᱱᱥᱮᱯᱴ ᱟᱹᱜᱩ ᱛᱮ ᱦᱩᱭᱩᱜ ᱛᱟᱵᱚᱱᱟ᱾ ᱛᱚᱵᱮ ᱜᱮ ᱱᱚᱣᱟ ᱟᱵᱚ ᱱᱟᱣᱟ ᱡᱟᱦᱟᱸ ᱥᱚᱢᱟᱡᱽ ᱵᱮᱵᱚᱥᱛᱷᱟ ᱵᱚᱱ ᱢᱚᱱᱮᱭ ᱫᱟᱵᱚ ᱛᱮᱭᱟᱨᱟ, ᱛᱚᱵᱮ ᱜᱮ ᱥᱚᱢᱵᱷᱚᱵ᱾ ᱠᱟᱨᱚᱱ ᱮᱴᱟᱜ ᱥᱚᱢᱟᱡᱽ ᱚᱱᱟ ᱠᱚᱱᱥᱮᱯᱴ ᱠᱷᱟᱹᱛᱤᱨ ᱛᱮᱠᱚ ᱞᱟᱦᱟᱜ ᱠᱟᱱᱟ᱾ ᱛᱮᱦᱮᱧ ᱟᱵᱚ ᱵᱚ ᱵᱟᱲᱟᱭᱟ ᱡᱮ ᱜᱚᱴᱟ ᱫᱷᱟᱹᱨᱛᱤ ᱨᱮ ᱫᱷᱩᱲᱤ ᱨᱮᱱ ᱦᱚᱲ ᱱᱤᱛᱚᱜ ᱨᱟᱢ ᱢᱚᱱᱫᱤᱨ ᱠᱚ ᱵᱮᱨᱮᱫ ᱠᱮᱫᱟ ᱟᱵᱚ ᱵᱷᱟᱨᱚᱛ ᱨᱮ᱾ ᱢᱮᱱᱠᱷᱟᱱ ᱢᱤᱫᱴᱮᱱ ᱥᱚᱢᱚᱭ ᱨᱟᱢ ᱢᱚᱱᱫᱤᱨᱟᱜ ᱚᱥᱛᱤᱛᱛᱚ ᱜᱮ ᱵᱟᱝ ᱛᱟᱦᱮᱸ ᱠᱟᱱᱟ᱾ ᱟᱫᱚ ᱪᱤᱠᱟᱹ ᱠᱟᱛᱮ ᱦᱮᱡ ᱮᱱᱟ ᱱᱚᱣᱟ ᱠᱚᱱᱥᱮᱯᱴ? ᱟᱠᱚ ᱠᱚ ᱛᱮᱭᱟᱨ ᱠᱮᱫᱟ, ᱟᱠᱚ ᱠᱚ ᱵᱮᱱᱟᱣ ᱠᱮᱫᱟ᱾ ᱟᱨ ᱟᱵᱚᱣᱟᱜ ᱡᱟᱦᱟᱸ ᱛᱤᱱᱟᱹᱜ ᱢᱟᱨᱟᱝ ᱵᱩᱨᱩ ᱢᱤᱫ ᱟᱹᱠᱷᱨᱤᱧᱮᱱ ᱨᱮᱦᱚᱸ, ᱟᱹᱠᱷᱨᱤᱧ ᱪᱟᱵᱟᱭᱮᱱ ᱨᱮᱦᱚᱸ ᱱᱤᱛ ᱦᱚᱸ ᱵᱟᱠᱚ ᱩᱭᱦᱟᱹᱨ ᱫᱟᱲᱮᱭᱟᱜ ᱠᱟᱱᱟ᱾ ᱠᱟᱨᱚᱱ ᱵᱟᱠᱚ ᱵᱟᱰᱟᱭᱟ ᱩᱱᱠᱩ ᱡᱮ ᱛᱮᱦᱮᱧ ᱢᱟᱨᱟᱝ ᱵᱩᱨᱩ ᱟᱹᱠᱷᱨᱤᱧ ᱨᱮ ᱢᱤᱫᱴᱮᱱ ᱡᱤᱣᱤ ᱪᱟᱞᱟᱣᱮᱱᱟ ᱟᱵᱚᱣᱟᱜ᱾ ᱢᱟᱨᱟᱝ ᱵᱩᱨᱩ ᱢᱟᱱᱮ ᱟᱵᱚᱣᱟᱜ ᱟᱛᱢᱟ ᱛᱟᱦᱮᱸ ᱠᱟᱱᱟ, ᱟᱵᱚᱣᱟᱜ ᱟᱥᱛᱷᱟ, ᱚᱱᱟ ᱟᱥᱛᱷᱟ ᱫᱚ ᱟᱹᱠᱷᱨᱤᱧ ᱠᱮᱫᱮᱭᱟ᱾ ᱢᱮᱱᱠᱷᱟᱱ ᱛᱤᱱᱟᱹᱜ ᱦᱚᱲ ᱠᱚ ᱱᱚᱣᱟ ᱥᱟᱢᱟᱝ ᱨᱮ ᱠᱚ ᱦᱮᱡ ᱠᱟᱱᱟ? ᱵᱟᱠᱚ ᱦᱮᱡ ᱠᱟᱱᱟ᱾ ᱟᱢ ᱢᱤᱫᱴᱮᱱ ᱟᱛᱳ ᱨᱮᱜᱮ ᱟᱠᱚᱣᱟᱜ ᱡᱟᱦᱟᱸ ᱛᱤᱱᱟᱹᱜ ᱛᱩᱨᱩᱠ ᱥᱮ ᱫᱷᱚᱨᱚᱢ ᱨᱮᱱ ᱦᱚᱲᱟᱜ ᱢᱚᱱᱫᱤᱨ ᱥᱮ ᱢᱚᱥᱡᱤᱫ ᱮᱢ ᱟᱢ ᱡᱩᱫᱤᱢ ᱥᱟᱦᱟ ᱜᱤᱰᱤᱭᱟ, ᱧᱮᱞᱟᱢ ᱩᱱᱠᱩ ᱨᱮᱱ ᱦᱚᱲ ᱩᱛᱟᱹᱞ ᱯᱟᱛᱟᱞ ᱟᱠᱚ ᱮᱠᱫᱚᱢ ᱫᱷᱟᱹᱨᱛᱤ᱾ ᱢᱮᱱᱠᱷᱟᱱ ᱱᱤᱱ ᱢᱟᱨᱟᱝ ᱜᱷᱚᱴᱚᱱᱟ ᱦᱮᱡ ᱮᱱᱟ ᱟᱵᱚ ᱥᱚᱢᱟᱡᱽ ᱨᱮ, ᱢᱟᱨᱟᱝ ᱵᱩᱨᱩ ᱠᱚ ᱟᱹᱠᱷᱨᱤᱧ ᱠᱮᱫᱮᱭᱟ, ᱡᱚᱢᱤᱱ ᱠᱚ ᱦᱟᱛᱟᱣ ᱠᱮᱫᱮᱭᱟ, ᱢᱮᱱᱠᱷᱟᱱ ᱩᱠᱩᱨ ᱚᱱᱟ ᱟᱱᱫᱳᱞᱚᱱ ᱨᱟᱠᱟᱵ ᱮᱱᱟ? ᱩᱠᱩᱨ ᱛᱤᱱᱟᱹᱜ ᱜᱟᱱ ᱦᱚᱲ ᱠᱚ ᱨᱚᱲ ᱠᱮᱫᱟ? ᱵᱟᱠᱚ ᱨᱚᱲ᱾ ᱜᱚᱢᱠᱮ, ᱜᱚᱢᱠᱮ, ᱱᱚᱣᱟ ᱰᱤᱥᱴᱟᱵᱚᱜ ᱠᱟᱱᱟ ᱴᱟᱣᱟᱨ ᱡᱟᱞᱟᱛᱮ᱾ ᱟᱸᱡᱚᱢᱟᱹᱧ ᱥᱮ, ᱟᱸᱡᱚᱢᱚᱜ ᱠᱟᱱᱟ ᱠᱤ? ᱦᱚᱸ, ᱜᱚᱢᱠᱮ, ᱟᱸᱡᱚᱢᱚᱜ ᱠᱟᱱ ᱜᱮᱭᱟ᱾ ᱦᱳᱭ, ᱟᱫᱚ ᱟᱵᱚᱣᱟᱜ ᱥᱚᱢᱟᱡᱽ ᱨᱮ ᱱᱚᱣᱟ ᱜᱚᱢᱠᱮ ᱡᱟᱦᱟᱸ ᱵᱤᱪᱟᱹᱨ, ᱡᱮ ᱥᱚᱨᱚᱜᱽ ᱯᱩᱨᱤ, ᱱᱚᱨᱚᱠ ᱯᱩᱨᱤ, ᱡᱮᱭᱥᱮ ᱮᱴᱟᱜ ᱫᱷᱚᱨᱚᱢ ᱨᱮ ᱥᱮ ᱱᱚᱝᱠᱟᱱᱟᱜ ᱠᱚᱱᱥᱮᱯᱴ ᱠᱷᱟᱹᱛᱤᱨ ᱛᱮ ᱩᱱᱠᱩ ᱠᱚ ᱞᱟᱦᱟ ᱟᱠᱟᱱᱟ᱾ ᱥᱟᱹᱨᱤ ᱜᱮ ᱡᱟᱦᱟᱸ ᱠᱟᱛᱷᱟᱭ ᱞᱟᱹᱭᱫᱟ ᱡᱮ ᱟᱵᱚᱣᱟᱜ ᱥᱚᱢᱟᱡᱽ ᱨᱮᱦᱚᱸ ᱵᱟᱹᱲᱤᱡᱟᱜ ᱟᱨ ᱵᱮᱥᱟᱜ ᱱᱚᱣᱟ ᱠᱚᱱᱥᱮᱯᱴ ᱛᱟᱦᱮᱸ ᱫᱚᱨᱠᱟᱨ᱾ ᱛᱚᱵᱮ ᱜᱮᱛᱚ ᱢᱤᱫᱴᱮᱱ ᱦᱚᱲ ᱚᱠᱚᱭ ᱵᱮᱥᱮ ᱠᱟᱹᱢᱤ ᱠᱟᱱᱟ, ᱚᱠᱚᱭ ᱵᱤᱪᱟᱹᱨᱟᱭ? ᱵᱤᱪᱟᱹᱨᱟᱭ ᱪᱤᱠᱟᱹ ᱞᱮᱠᱟᱛᱮ? ᱵᱮᱥ ᱟᱨ ᱵᱟᱹᱲᱤᱡ ᱛᱟᱦᱮᱱᱟ ᱛᱚᱵᱮ ᱜᱮ ᱵᱤᱪᱟᱹᱨᱚᱜᱼᱟ ᱥᱮ᱾ ᱟᱵᱚᱣᱟᱜ ᱥᱚᱢᱟᱡᱽ ᱨᱮᱢᱟ ᱪᱮᱫ ᱦᱚᱸ ᱵᱤᱪᱟᱹᱨ ᱜᱮ ᱵᱟᱹᱱᱩᱜᱼᱟ ᱱᱤᱛ ᱫᱷᱟᱹᱵᱤᱡ᱾ ᱚᱠᱟ ᱵᱮᱥ ᱟᱨ ᱵᱟᱹᱲᱤᱡ ᱱᱚᱝᱠᱟᱱᱟᱜ ᱵᱤᱪᱟᱹᱨ ᱜᱮ ᱵᱟᱹᱱᱩᱜ ᱠᱚᱣᱟ᱾ ᱟᱫᱚ ᱪᱤᱠᱟᱹ ᱞᱮᱠᱟᱛᱮ ᱦᱚᱲ ᱠᱚ ᱵᱤᱪᱟᱹᱨᱟ? ᱟᱨ ᱱᱚᱣᱟ ᱡᱚᱱᱱᱚ ᱯᱩᱨᱟᱹ ᱫᱟᱭ ᱦᱩᱭᱩᱜ ᱠᱟᱱᱟ ᱠᱚ ᱱᱩᱠᱩ ᱫᱚᱠᱟᱱ ᱠᱚ ᱪᱟᱞᱟᱣᱮᱫ ᱫᱚ, ᱱᱩᱠᱩ ᱦᱚᱸ, ᱱᱩᱠᱩ ᱵᱟᱲᱟᱭᱟᱠᱚ ᱡᱮᱛᱮ ᱜᱮ ᱡᱮ ᱥᱟᱹᱨᱤᱜᱮ ᱟᱵᱚᱭᱤᱡ ᱡᱤᱣᱮᱫ ᱵᱚᱸᱜᱟ ᱡᱟᱦᱟᱸ ᱠᱟᱛᱷᱟᱭ ᱞᱟᱹᱭᱫᱟ, ᱱᱚᱣᱟ ᱫᱚ ᱥᱟᱹᱨᱤ ᱠᱟᱛᱷᱟ ᱠᱟᱱᱟ᱾ ᱢᱤᱫᱴᱮᱱ ᱦᱚᱸ ᱵᱟᱹᱲᱤᱡ ᱠᱟᱛᱷᱟ ᱫᱚ ᱵᱟᱭ ᱞᱟᱹᱭᱫᱟ, ᱢᱮᱱᱠᱷᱟᱱ ᱟᱠᱚᱣᱟᱜ ᱫᱚᱠᱟᱱ ᱵᱚᱱᱫᱚ ᱠᱷᱟᱹᱛᱤᱨ ᱛᱮᱜᱮ ᱱᱩᱠᱩ ᱱᱚᱣᱟ ᱠᱟᱛᱷᱟ ᱵᱟᱠᱚ ᱥᱟᱢᱟᱝ ᱦᱚᱪᱚᱜ ᱠᱟᱱᱟ᱾ ᱢᱮᱱᱠᱷᱟᱱ ᱡᱚᱠᱷᱚᱱ ᱠᱷᱚᱱ ᱟᱵᱚ ᱱᱚᱜᱼᱚᱭ ᱡᱮ ᱵᱮᱨᱮᱞ ᱫᱟᱜ ᱠᱟᱛᱷᱟ ᱵᱚ ᱨᱚᱲ ᱮᱫᱟ ᱥᱮ ᱵᱚ ᱞᱟᱹᱭ ᱮᱫᱟ ᱱᱤᱛ ᱫᱷᱟᱹᱨᱤᱡ, ᱱᱤᱛ ᱫᱚ ᱠᱚᱢᱚᱜ ᱠᱟᱱᱟ ᱟᱠᱚ ᱥᱮᱫ ᱚᱱᱟ ᱟᱠᱨᱚᱢᱚᱱ᱾ ᱟᱫᱚ ᱛᱟᱨᱚᱠ ᱥᱚᱨᱮᱱ ᱜᱚᱢᱠᱮ ᱛᱟᱹᱠᱤᱱᱟᱜ ᱠᱟᱛᱷᱟ ᱵᱟᱵᱚᱱ ᱟᱸᱡᱚᱢ ᱯᱩᱨᱟᱹᱣ ᱫᱟᱲᱮᱭᱟᱫᱟ, ᱟᱫᱚ ᱢᱟ ᱥᱚᱢᱚᱭ ᱢᱮᱱᱟᱜ ᱜᱮᱭᱟ᱾ ᱟᱵᱚᱣᱟᱜ ᱥᱚᱢᱟᱡᱽ ᱨᱮᱦᱚᱸ ᱥᱟᱱᱛᱤ ᱞᱟᱹᱜᱤᱫ, ᱱᱮᱭᱟᱭ ᱚᱱᱱᱭᱟᱭ ᱪᱤᱱᱦᱟᱹᱣ ᱞᱟᱹᱜᱤᱫ, ᱵᱮᱥ ᱟᱨ ᱵᱟᱹᱲᱤᱡ ᱪᱤᱱᱦᱟᱹᱣ ᱞᱟᱹᱜᱤᱫ, ᱟᱵᱚᱣᱟᱜ ᱱᱚᱣᱟ ᱥᱚᱨᱚᱜᱽ ᱟᱨ ᱱᱚᱨᱚᱠ ᱞᱮᱠᱟᱱ ᱠᱚᱱᱥᱮᱯᱴ ᱫᱚᱦᱚ ᱦᱩᱭᱩᱜᱼᱟ ᱥᱮ ᱵᱟᱝᱟ, ᱱᱚᱣᱟ ᱪᱮᱛᱟᱱ ᱨᱮ ᱟᱵᱚ ᱠᱟᱛᱷᱟ ᱵᱚ ᱫᱚᱦᱚᱭᱟ᱾ ᱟᱫᱚ ᱜᱚᱢᱠᱮ ᱠᱚ ᱛᱟᱵᱚ ᱢᱟ ᱥᱚᱢᱚᱭ ᱵᱟᱹᱜᱤ ᱤᱫᱤᱭᱟᱵᱚᱱ ᱠᱟᱱᱟᱭ, ᱢᱮᱱᱠᱷᱟᱱ ᱠᱟᱛᱷᱟ ᱫᱚᱵᱚ ᱫᱚᱦᱚ ᱫᱟᱲᱮᱭᱟᱜ᱾ ᱪᱮᱫᱟᱜ ᱥᱚᱢᱟᱡᱽ ᱨᱮᱱᱟᱜ ᱵᱚ ᱜᱟᱞᱢᱟᱨᱟᱜ ᱠᱟᱱᱟ, ᱥᱚᱢᱟᱡᱽ ᱵᱟᱧᱪᱟᱣ ᱞᱟᱹᱜᱤᱫ᱾ ᱟᱨ ᱥᱚᱢᱟᱡᱽ ᱵᱟᱧᱪᱟᱣ ᱠᱟᱛᱮ ᱡᱩᱫᱤ ᱥᱚᱢᱟᱡᱽ ᱨᱮᱱ ᱦᱚᱲ ᱞᱟᱵᱷ ᱵᱟᱠᱚ ᱧᱟᱢᱟ, ᱚᱱᱟ ᱦᱚᱸ ᱥᱚᱢᱚᱥᱥᱟ ᱠᱟᱱ ᱜᱮᱭᱟ᱾ ᱡᱟᱦᱟᱸ ᱠᱤ ᱵᱟᱹᱲᱤᱡᱟᱜ ᱛᱟᱦᱮᱱ ᱠᱷᱟᱱ, ᱡᱩᱲᱩ ᱧᱟᱢ ᱠᱟᱛᱮ ᱦᱚᱸ ᱛᱚ ᱞᱟᱵᱷ ᱥᱚᱢᱟᱡᱽ ᱵᱟᱭ ᱧᱟᱢᱟ᱾ ᱫᱷᱚᱨᱚᱢ ᱡᱩᱲᱩ ᱦᱩᱭᱩᱜ, ᱵᱷᱟᱥᱟ ᱡᱩᱲᱩ ᱦᱩᱭᱩᱜ, ᱡᱟᱹᱛᱤ ᱡᱩᱲᱩ ᱦᱩᱭᱩᱜ, ᱨᱳᱡᱽᱜᱟᱨ ᱡᱩᱲᱩ ᱦᱩᱭᱩᱜ, ᱪᱮᱫ ᱡᱩᱲᱩ ᱨᱮᱱᱟᱜ ᱞᱟᱵᱷ ᱦᱚᱸ ᱵᱟᱭ ᱦᱟᱛᱟᱣ ᱫᱟᱲᱮᱭᱟᱜ᱾ ᱟᱫᱚ ᱵᱮᱥ ᱟᱨ ᱵᱟᱹᱲᱤᱡ ᱨᱮᱱᱟᱜ ᱵᱤᱪᱟᱹᱨ ᱥᱮ ᱥᱟᱞᱟ ᱵᱟᱪᱷᱟᱣ ᱨᱮᱱᱟᱜ ᱢᱤᱫᱴᱟᱝ ᱵᱤᱪᱟᱹᱨ ᱪᱮᱫ ᱦᱚᱸ ᱚᱱᱠᱟᱱᱟᱜ ᱵᱟᱹᱱᱩᱜ ᱜᱮᱭᱟ ᱟᱵᱚᱣᱟᱜ ᱥᱚᱢᱟᱡᱽ ᱞᱟᱹᱜᱤᱫ᱾ ᱟᱫᱚ ᱚᱱᱟᱛᱮ ᱜᱚᱢᱠᱮ ᱛᱟᱹᱠᱤᱱ ᱱᱟᱣᱟ ᱵᱤᱪᱟᱹᱨ ᱞᱮᱠᱟᱛᱮ ᱠᱩᱠᱞᱤ ᱟᱠᱟᱨ ᱛᱮᱠᱤᱱ ᱥᱟᱢᱟᱝ ᱟᱠᱟᱫᱼᱟ᱾ ᱱᱚᱣᱟ ᱪᱮᱛᱟᱱ ᱨᱮ ᱟᱯᱮ ᱠᱚᱣᱟᱜ ᱠᱟᱛᱷᱟ ᱵᱚ ᱟᱸᱡᱚᱢ ᱞᱮᱠᱷᱟᱱ ᱵᱮᱥᱚᱜᱚᱜᱼᱟ᱾ ᱟᱨ ᱫᱚᱥᱨᱟ ᱢᱟ ᱢᱩᱪᱟᱹᱫ ᱨᱮ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱵᱩᱴᱟᱹᱭᱟ᱾ ᱱᱤᱛᱚᱜ ᱜᱚᱢᱠᱮ ᱛᱤᱠᱤᱱ ᱠᱤᱱ ᱛᱩᱞ ᱠᱮᱜᱼᱟ᱾ ᱟᱪᱪᱷᱟ, ᱛᱮᱦᱮᱧ ᱫᱚ ᱱᱚᱣᱟ ᱪᱮᱛᱟᱱ ᱨᱮᱵᱚ ᱪᱟᱨᱪᱟ ᱠᱮᱜᱼᱟ, ᱜᱟᱯᱟ ᱦᱚᱸ ᱪᱮᱥᱴᱟᱭᱟᱵᱚ ᱱᱚᱣᱟ ᱪᱮᱛᱟᱱ ᱨᱮᱵᱚ ᱪᱟᱨᱪᱟ ᱧᱚᱜᱟ᱾ ᱠᱟᱨᱚᱱ ᱱᱚᱣᱟ ᱫᱚ ᱢᱤᱫᱴᱟᱝ ᱨᱤᱥᱟᱨᱪ ᱞᱮᱠᱟᱱ ᱠᱟᱛᱷᱟ ᱠᱟᱱᱟ, ᱥᱳᱫᱷ ᱪᱮ ᱠᱷᱳᱡᱽ, ᱡᱮ ᱮᱴᱟᱜ ᱡᱟᱹᱛᱤ ᱫᱷᱚᱨᱚᱢ ᱨᱮᱜᱮ ᱥᱚᱨᱚᱜ ᱱᱚᱨᱚᱠ ᱢᱮᱱᱟᱜᱼᱟ, ᱟᱵᱚᱣᱟᱜ ᱪᱮᱫᱟᱜ ᱵᱟᱹᱱᱩᱜ? ᱚᱱᱟ ᱵᱤᱥᱞᱮᱥᱚᱱ ᱫᱚᱨᱠᱟᱨ᱾ ᱟᱨ ᱮᱴᱟᱜ ᱠᱚ ᱪᱮᱫᱟᱜ ᱥᱚᱨᱚᱜ ᱱᱚᱨᱚᱠ ᱠᱚ ᱫᱚᱦᱚ ᱟᱠᱟᱫ? ᱚᱱᱟ ᱨᱮᱭᱟᱜ ᱠᱟᱨᱚᱱ ᱢᱮᱱᱟᱜᱼᱟ᱾ ᱟᱨ ᱟᱸᱫᱷᱟ ᱯᱟᱹᱛᱭᱟᱹᱣ, ᱡᱮᱥᱮ ᱥᱩᱵᱷᱟᱥ ᱢᱟᱨᱰᱤ ᱛᱟᱵᱚᱭ ᱨᱚᱲ ᱠᱮᱜᱼᱟ ᱟᱡᱟᱜ ᱠᱟᱛᱷᱟ ᱠᱚ, ᱟᱫᱚ ᱩᱱᱤᱭᱟᱜ ᱫᱚ ᱵᱚᱦᱩᱛ ᱠᱚᱱᱯᱷᱤᱭᱩᱡᱤᱝ ᱢᱟᱱᱮ ᱠᱟᱛᱷᱟ ᱦᱩᱭᱮᱱᱟ, ᱡᱮ ᱟᱸᱫᱷᱟ ᱯᱟᱹᱛᱭᱟᱹᱣ, ᱟᱸᱫᱷᱟ ᱯᱟᱹᱛᱭᱟᱹᱣ᱾ ᱛᱚ ᱵᱚᱸᱜᱟ ᱵᱩᱨᱩ ᱦᱚᱸ ᱟᱸᱫᱷᱟ ᱯᱟᱹᱛᱭᱟᱹᱣ ᱠᱟᱱ ᱜᱮᱭᱟ, ᱦᱤᱱᱫᱩ ᱢᱩᱥᱚᱞᱢᱟᱱ ᱤᱥᱟᱹᱭ ᱠᱚᱣᱟᱜ ᱦᱚᱸ᱾ ᱪᱤᱞᱤ ᱦᱚᱸ ᱟᱠᱚᱨᱮᱱ ᱵᱚᱸᱜᱟ ᱫᱚ ᱵᱟᱠᱚ ᱧᱮᱞ ᱟᱠᱟᱫ ᱠᱚᱣᱟ, ᱞᱮᱠᱤᱱ ᱩᱱᱠᱩ ᱫᱚ ᱵᱚᱸᱜᱟ ᱵᱩᱨᱩ ᱧᱩᱛᱩᱢ ᱛᱮ ᱯᱩᱛᱷᱤ ᱠᱚᱠᱚ ᱵᱮᱱᱟᱣ ᱠᱮᱜᱼᱟ, ᱜᱮᱭᱟᱱ ᱯᱩᱛᱷᱤ, ᱢᱟᱨᱜᱚᱫᱚᱨᱥᱚᱱ ᱯᱩᱛᱷᱤ, ᱥᱚᱨᱚᱜᱽ ᱱᱚᱨᱚᱠ, ᱟᱨ ᱟᱠᱚᱨᱮᱱ ᱦᱚᱲ ᱚᱱᱟ ᱛᱮᱠᱚ ᱡᱩᱢᱤᱫᱮᱫ ᱠᱚᱣᱟ᱾ ᱟᱨ ᱵᱟᱝᱠᱷᱟᱱ ᱠᱚᱨᱳᱱᱟ ᱠᱟᱞ ᱨᱮ ᱱᱚᱣᱟ ᱫᱚ ᱯᱨᱚᱢᱟᱱᱤᱛ ᱮᱱᱟ ᱡᱮ ᱚᱠᱚᱭ ᱵᱚᱸᱜᱟ ᱦᱚᱸ ᱠᱚᱨᱳᱱᱟ ᱥᱟᱞᱟᱜ ᱵᱟᱠᱚ ᱫᱟᱲᱮ ᱞᱮᱱᱟ᱾ ᱟᱨ ᱡᱮᱛᱮ ᱫᱷᱚᱨᱚᱢ ᱜᱟᱲ ᱠᱚᱠᱚ ᱠᱩᱞᱩᱯ ᱞᱟᱜᱼᱟ, ᱠᱚ ᱡᱟᱣᱨᱟᱭᱮᱱᱟ᱾ ᱛᱚ ᱚᱱᱟ ᱯᱤᱪᱷᱟᱹ ᱨᱮ ᱟᱸᱫᱷᱟ ᱯᱟᱹᱛᱭᱟᱹᱣ ᱢᱮᱱᱟᱜᱼᱟ, ᱞᱮᱠᱤᱱ ᱟᱸᱫᱷᱟ ᱯᱟᱹᱛᱭᱟᱹᱣ ᱛᱟᱭᱚᱢ ᱩᱱᱠᱩᱣᱟᱜ ᱫᱚ ᱡᱩᱢᱤᱫᱚᱜ ᱨᱮᱭᱟᱜ ᱩᱫᱽᱫᱮᱥᱥᱚ ᱢᱮᱱᱟᱜᱼᱟ ᱟᱨ ᱡᱤᱛᱠᱟᱹᱨᱚᱜ ᱨᱮᱭᱟᱜ ᱩᱫᱽᱫᱮᱥᱥᱚ ᱢᱮᱱᱟᱜᱼᱟ᱾ ᱟᱨ ᱟᱵᱚᱣᱟᱜ ᱫᱷᱚᱨᱚᱢ ᱨᱮᱭᱟᱜ ᱫᱚ ᱠᱷᱟᱹᱞᱤ ᱡᱚᱢ ᱢᱮ, ᱧᱩᱭ ᱢᱮ, ᱢᱟᱱᱮ ᱨᱩᱢᱩᱜ ᱟᱨ ᱵᱩᱞᱩᱜ ᱜᱮ ᱩᱫᱽᱫᱮᱥᱥᱚ ᱫᱚ᱾ ᱟᱨ ᱚᱱᱟᱛᱮ ᱟᱵᱚᱣᱟᱜ ᱫᱚ ᱯᱩᱛᱷᱤ ᱦᱚᱸ ᱵᱟᱠᱚ ᱵᱮᱱᱟᱣ ᱞᱟᱜᱼᱟ ᱱᱤᱛ ᱦᱟᱹᱵᱤᱡ, ᱟᱨ ᱥᱚᱨᱚᱜᱽ ᱱᱚᱨᱚᱠ ᱠᱚᱦᱚᱸ ᱵᱟᱠᱚ ᱩᱪᱟᱹᱨ ᱞᱟᱜᱼᱟ᱾ ᱟᱫᱚ ᱱᱚᱣᱟ ᱢᱟᱢᱞᱟ ᱢᱮᱡᱤᱠᱮᱞ ᱟᱨ ᱞᱚᱡᱤᱠᱮᱞ, ᱱᱚᱣᱟ ᱨᱮ ᱵᱟᱱᱟᱨ ᱡᱤᱱᱤᱥ ᱢᱮᱱᱟᱜᱼᱟ᱾ ᱢᱩᱨᱩᱠᱷ ᱦᱚᱲ ᱫᱚ ᱥᱚᱨᱚᱜᱽ ᱱᱚᱨᱚᱠ ᱮᱢ ᱵᱩᱡᱷᱟᱹᱣ ᱞᱮᱠᱷᱟᱱ ᱵᱩᱡᱷᱟᱹᱜ ᱟᱭ, ᱵᱚᱛᱚᱨᱚᱜ ᱮ ᱮᱦᱚᱵᱟ᱾ ᱟᱨ ᱱᱤᱛ ᱫᱚ ᱟᱵᱚᱨᱮᱱ ᱚᱞᱚᱜ ᱯᱟᱲᱦᱟᱜ ᱦᱚᱲ, ᱱᱚᱠᱨᱤ ᱯᱮᱥᱟ ᱣᱟᱞᱟ ᱪᱮᱫ ᱦᱚᱸ ᱵᱟᱠᱚ ᱵᱤᱪᱟᱹᱨᱮᱜᱼᱟ᱾ ᱟᱥᱚᱞ ᱟᱵᱚᱣᱟᱜ ᱫᱷᱚᱨᱚᱢ ᱯᱩᱛᱷᱤ ᱦᱚᱸ ᱵᱟᱹᱱᱩᱜᱼᱟ, ᱫᱷᱚᱨᱚᱢ ᱨᱮᱭᱟᱜ ᱢᱟᱨᱜᱚᱫᱚᱨᱥᱚᱱ ᱦᱚᱸ ᱵᱟᱹᱱᱩᱜᱼᱟ, ᱥᱚᱨᱚᱜᱽ ᱱᱚᱨᱚᱠ ᱦᱚᱸ ᱵᱟᱹᱱᱩᱜᱼᱟ᱾ ᱮᱱᱠᱷᱟᱱ ᱥᱚᱢᱟᱡᱽ ᱞᱟᱹᱜᱤᱫ ᱫᱚ ᱫᱩᱞᱟᱹᱲ ᱜᱚᱨᱚᱡᱽ ᱨᱟᱹᱥᱠᱟᱹ ᱵᱮᱥ ᱵᱟᱹᱲᱤᱡ ᱪᱮᱫ ᱦᱚᱸ ᱵᱟᱠᱚ ᱵᱤᱪᱟᱹᱨᱮᱜᱼᱟ᱾ ᱟᱫᱚ ᱤᱧ ᱛᱮᱦᱮᱧ ᱱᱚᱣᱟ ᱠᱟᱛᱷᱟᱧ ᱨᱟᱠᱟᱵ ᱠᱮᱭᱟ ᱵᱤᱪᱟᱹᱨ ᱞᱟᱹᱜᱤᱫ, ᱯᱟᱪᱷᱮ ᱟᱵᱚ ᱦᱚᱸ ᱱᱚᱣᱟ ᱠᱟᱛᱷᱟ ᱨᱟᱠᱟᱵ ᱫᱚᱨᱠᱟᱨ᱾ ᱠᱟᱨᱚᱱ ᱟᱵᱚᱣᱟᱜ ᱩᱫᱽᱫᱮᱥᱥᱚ ᱫᱚ ᱦᱚᱲ ᱵᱚ ᱡᱩᱢᱤᱫ ᱠᱚᱣᱟ ᱫᱷᱚᱨᱚᱢ ᱧᱩᱛᱩᱢ ᱛᱮ, ᱞᱮᱠᱤᱱ ᱨᱩᱢᱩᱜ ᱵᱩᱞᱩᱜ ᱞᱟᱹᱜᱤᱫ ᱫᱚ ᱵᱟᱝᱜᱮ, ᱡᱩᱢᱤᱫᱚᱜ ᱞᱟᱹᱜᱤᱫ, ᱡᱤᱛᱠᱟᱹᱨᱚᱜ ᱞᱟᱹᱜᱤᱫ᱾ ᱟᱨ ᱵᱟᱝᱠᱷᱟᱱ ᱫᱚ ᱱᱤᱛ ᱱᱟᱨᱟᱭᱚᱱ ᱢᱩᱨᱢᱩ ᱴᱷᱤᱠ ᱮ ᱞᱟᱹᱭ ᱠᱮᱜᱼᱟ ᱡᱮ ᱡᱩᱫᱤ ᱱᱚᱣᱟ ᱠᱚ ᱵᱟᱵᱚ ᱴᱷᱤᱠ ᱠᱷᱟᱱ, ᱟᱵᱚ ᱫᱚ ᱪᱮᱫ ᱦᱚᱸ ᱞᱟᱵᱷ ᱫᱚ ᱵᱟᱵᱚ ᱧᱟᱢᱟ᱾ ᱡᱷᱟᱲᱠᱷᱚᱸᱰ ᱨᱟᱡᱽ ᱧᱟᱢ ᱠᱟᱛᱮ ᱦᱚᱸ, ᱥᱟᱱᱛᱟᱞᱤ ᱯᱟᱹᱨᱥᱤ ᱮᱭᱤᱴ ᱥᱤᱰᱩᱞ ᱠᱟᱛᱮ ᱦᱚᱸ, ᱩᱱᱟᱹᱜ ᱥᱟᱸᱜᱮ MLA MP ᱠᱟᱛᱮ ᱦᱚᱸ, ᱨᱟᱥᱴᱨᱚᱯᱚᱛᱤ ᱠᱟᱛᱮ ᱦᱚᱸ ᱪᱮᱫ ᱦᱚᱸ ᱯᱷᱟᱭᱫᱟ ᱵᱟᱵᱚ ᱧᱟᱢᱮᱜᱼᱟ᱾ ᱟᱨ ᱵᱷᱚᱵᱤᱥᱥᱚᱛ ᱨᱮᱦᱚᱸ ᱵᱟᱵᱚ ᱧᱟᱢᱟ, ᱡᱩᱫᱤ ᱟᱵᱚᱣᱟᱜ ᱡᱩᱢᱤᱫ ᱫᱟᱲᱮ ᱵᱟᱭ ᱵᱮᱱᱟᱜᱼᱟ᱾ ᱟᱨ ᱡᱩᱢᱤᱫ ᱫᱟᱲᱮ ᱫᱚ ᱦᱟᱣᱟ ᱨᱮᱫᱚ ᱵᱟᱭ ᱵᱮᱱᱟᱜᱼᱟ, ᱚᱱᱟ ᱫᱚ ᱩᱫᱽᱫᱮᱥᱥᱚ ᱢᱩᱞᱚᱠ ᱵᱮᱱᱟᱣ ᱛᱮ ᱦᱩᱭᱩᱜᱼᱟ᱾ ᱡᱮᱭᱥᱮ ᱡᱩᱢᱤᱫ ᱵᱟᱠᱷᱮᱬ ᱨᱮᱭᱟᱜ ᱠᱟᱛᱷᱟ ᱱᱤᱛ ᱨᱟᱠᱟᱵ ᱮᱱᱟ, ᱜᱚᱱᱮᱥ ᱢᱩᱨᱢᱩᱭ ᱨᱟᱠᱟᱵ ᱠᱮᱜᱼᱟ᱾ ᱡᱩᱢᱤᱫ ᱫᱟᱲᱮ, ᱡᱩᱢᱤᱫ ᱵᱟᱠᱷᱮᱬ ᱨᱮ ᱡᱮᱛᱮ ᱩᱫᱽᱫᱮᱥᱥᱚ ᱢᱮᱱᱟᱜᱼᱟ, ᱞᱮᱠᱤᱱ ᱦᱚᱲ ᱵᱟᱠᱚ ᱜᱚᱲᱚᱜ ᱠᱟᱱᱟ᱾ ᱥᱚᱨᱚᱜ ᱱᱚᱨᱚᱠ ᱨᱮᱭᱟᱜ ᱠᱟᱛᱷᱟ ᱵᱟᱹᱱᱩᱜᱼᱟ, ᱢᱟᱱᱮ ᱢᱤᱫᱴᱟᱝ ᱚᱱᱟ ᱫᱚ ᱢᱮᱛᱷᱚᱰ ᱠᱟᱱᱟ, ᱩᱯᱟᱹᱭ ᱠᱟᱱᱟ᱾ ᱥᱚᱨᱚᱜ ᱦᱚᱸ ᱢᱮᱱᱟᱜᱼᱟ ᱪᱮ ᱵᱟᱝᱜᱮ, ᱱᱚᱨᱚᱠ ᱦᱚᱸ ᱢᱮᱱᱟᱜᱼᱟ ᱪᱮ ᱵᱟᱝᱟ, ᱞᱮᱠᱤᱱ ᱚᱱᱟ ᱧᱩᱛᱩᱢ ᱛᱮ ᱢᱤᱫᱴᱟᱝ ᱩᱯᱟᱹᱭ ᱥᱚᱢᱟᱡᱽ ᱨᱮ ᱦᱤᱱᱫᱩ, ᱢᱩᱥᱚᱞᱢᱟᱱ, ᱥᱤᱠᱷ, ᱤᱥᱟᱹᱭ ᱦᱚᱲ ᱠᱚ ᱡᱩᱢᱤᱫᱚᱜ ᱢᱟ, ᱵᱮᱥ ᱠᱟᱹᱢᱤ ᱥᱮᱫ ᱠᱚ ᱞᱟᱦᱟᱜ ᱢᱟ᱾ ᱟᱨ ᱱᱚᱣᱟ ᱥᱚᱨᱚᱜ ᱱᱚᱨᱚᱠ ᱵᱟᱹᱱᱩᱜ ᱛᱮ ᱟᱵᱚᱣᱟᱜ ᱥᱚᱢᱟᱡᱽ ᱨᱮᱫᱚ ᱵᱤᱪᱟᱹᱨ ᱦᱚᱸ ᱵᱟᱹᱱᱩᱜᱼᱟ᱾ ᱪᱮᱫ ᱫᱚ ᱵᱮᱥ ᱵᱚ ᱢᱮᱛᱟᱜᱼᱟ, ᱪᱮᱫ ᱫᱚ ᱵᱟᱹᱲᱤᱡ ᱵᱚ ᱢᱮᱛᱟᱜᱼᱟ᱾ ᱢᱟᱨᱮ ᱩᱭᱦᱟᱹᱨ, ᱢᱟᱨᱮ ᱰᱟᱦᱟᱨ ᱨᱮᱜᱮ ᱢᱮᱱᱟᱜ ᱠᱚᱣᱟ᱾ ᱛᱚ ᱴᱷᱤᱠ ᱜᱮᱭᱟ, ᱢᱟ ᱥᱚᱢᱚᱭ ᱠᱚ ᱦᱩᱭᱱᱟ᱾ ᱟᱫᱚ ᱡᱩᱢᱤᱫ ᱵᱟᱠᱷᱮᱬ ᱦᱩᱭᱩᱜ ᱠᱷᱟᱱ ᱴᱷᱤᱠ ᱜᱮᱭᱟ, ᱵᱟᱠᱷᱟᱱ ᱫᱚᱵᱚ ᱵᱚᱱᱫᱚᱭᱟ᱾ ᱟᱨ ᱜᱟᱯᱟ ᱱᱚᱣᱟ ᱪᱮᱛᱟᱱ ᱨᱮ ᱪᱟᱨᱪᱟᱭᱟᱵᱚ᱾ ᱠᱟᱨᱚᱱ ᱡᱟᱦᱟᱸ ᱪᱟᱨᱪᱟ ᱛᱮ, ᱩᱯᱟᱹᱭ ᱛᱮ ᱟᱵᱚ ᱵᱚ ᱡᱩᱢᱤᱫ ᱫᱟᱲᱮᱭᱟᱜᱼᱟ ᱟᱨ ᱵᱚ ᱡᱤᱛᱠᱟᱹᱨᱚᱜᱼᱟ, ᱟᱨ ᱱᱚᱣᱟ ᱢᱩᱨᱩᱠ ᱵᱩᱞ ᱢᱟᱛᱟᱞ ᱢᱟᱹᱡᱷᱤ ᱠᱚᱣᱟᱜ ᱥᱟᱥᱚᱱ ᱠᱷᱚᱡ ᱵᱚ ᱟᱡᱟᱫᱚᱜᱼᱟ, ᱚᱱᱟ ᱞᱟᱹᱜᱤᱫ ᱱᱤᱛ ᱟᱨᱦᱚᱸ ᱥᱯᱤᱰ ᱛᱮ ᱠᱟᱹᱢᱤ ᱦᱩᱭᱩᱜᱼᱟ, ᱞᱮᱠᱤᱱ ᱵᱤᱪᱟᱹᱨ ᱛᱮ ᱠᱟᱹᱢᱤ ᱦᱩᱭᱩᱜᱼᱟ᱾ ᱟᱸᱫᱷᱟ ᱫᱷᱩᱱ ᱫᱚᱱ ᱵᱟᱲᱟᱭ ᱛᱮᱫᱚ ᱵᱟᱭ ᱠᱟᱹᱢᱤ᱾ ᱟᱨ ᱵᱤᱪᱟᱹᱨ ᱛᱮ ᱟᱵᱚ ᱱᱮᱛᱟ ᱠᱚ, ᱠᱟᱨᱡᱽᱠᱟᱨᱛᱟ ᱠᱚᱯᱮ ᱠᱮᱴᱮᱡᱚᱜᱼᱟ, ᱮᱸᱰᱮᱠᱷᱟᱱ ᱥᱚᱢᱟᱡᱽ ᱦᱚᱸ ᱠᱮᱴᱮᱡᱚᱜ ᱜᱮᱭᱟ᱾ ᱡᱚᱦᱟᱨ᱾ ᱡᱚᱦᱟᱨ᱾ ᱢᱟ ᱟᱫᱚ ᱜᱚᱢᱠᱮ ᱛᱤᱠᱤᱱ ᱛᱟᱵᱚ ᱜᱟᱯᱟ ᱦᱚᱸ ᱱᱚᱣᱟ ᱪᱮᱛᱟᱱ ᱨᱮᱜᱮ ᱟᱵᱚ ᱵᱚ ᱪᱟᱨᱪᱟᱭᱟ, ᱱᱚᱣᱟ ᱪᱮᱛᱟᱱ ᱨᱮᱵᱚ ᱵᱤᱪᱟᱹᱨᱟ᱾ ᱟᱫᱚ ᱡᱚᱛᱚ ᱱᱮᱛᱟ ᱠᱚᱵᱚᱱ ᱟᱸᱡᱚᱢ ᱠᱮᱜᱼᱟ, ᱜᱟᱯᱟ ᱱᱚᱣᱟ ᱪᱮᱛᱟᱱ ᱨᱮ ᱟᱵᱚ ᱨᱤᱥᱟᱨᱪ ᱠᱟᱛᱮ ᱡᱟᱦᱟᱸ ᱵᱚ ᱧᱮᱞᱮᱜᱼᱟ, ᱪᱮᱫᱟᱜ ᱟᱠᱚᱣᱟᱜ ᱥᱚᱢᱟᱡᱽ ᱨᱮ ᱢᱮᱱᱟᱜᱼᱟ, ᱟᱵᱚᱣᱟᱜ ᱥᱚᱢᱟᱡᱽ ᱨᱮ ᱛᱟᱦᱮᱱ ᱫᱚᱨᱠᱟᱨ ᱥᱮ ᱵᱟᱝᱟ, ᱨᱤᱥᱟᱨᱪ ᱠᱟᱛᱮ ᱜᱟᱯᱟ ᱵᱚ ᱦᱤᱡᱩᱜ ᱢᱟ, ᱟᱯᱟᱱ ᱟᱹᱯᱤᱱᱟᱜ ᱢᱚᱱᱚᱛ ᱡᱩᱢ ᱨᱮᱵᱚ ᱫᱚᱦᱚᱭᱟ᱾ ᱟᱫᱚ ᱢᱟ ᱥᱚᱢᱚᱭ ᱯᱟᱨᱚᱢ ᱟᱠᱟᱱ ᱛᱟᱵᱚᱱᱟ, ᱠᱟᱹᱴᱤᱡ ᱡᱩᱢᱤᱫ ᱵᱟᱠᱷᱮᱬ ᱫᱚᱵᱚ ᱦᱩᱭ ᱜᱮᱭᱟ᱾ ᱟᱫᱚ ᱤᱧ ᱯᱟᱦᱴᱟ ᱥᱮᱫ ᱠᱷᱚᱱ ᱜᱮ ᱛᱟᱵᱚ ᱟᱵᱚᱨᱮᱱ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱟᱨ ᱟᱨᱫᱟᱥ ᱵᱟᱠᱷᱮᱬ ᱨᱟᱠᱟᱵ ᱤᱫᱤᱭᱮᱫ ᱛᱟᱵᱚᱱᱟ, ᱢᱚᱱᱮ ᱡᱤᱣᱤ ᱛᱮᱵᱚ ᱛᱮᱞᱟ ᱨᱟᱠᱟᱵ ᱤᱫᱤ ᱢᱟ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱚ ᱢᱩᱨᱢᱩ ᱟᱨ ᱵᱤᱨᱥᱟᱹ ᱢᱩᱱᱰᱟᱹ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱹᱱ ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱹᱞᱛᱩ ᱠᱟᱹᱢᱤ, ᱱᱤᱥᱟᱹ ᱦᱤᱸᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱵᱽᱲᱤ ᱠᱩᱢᱵᱽᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮᱨᱮᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱜᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱷᱤ, ᱡᱮᱢᱚᱱ ᱟᱡᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱟᱵᱚᱣᱟᱜ ᱥᱚᱯᱚᱛ ᱜᱨᱚᱦᱚᱱ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱭᱟᱹ ᱞᱮ ᱦᱟᱛᱟᱣ ᱮᱫᱟ ᱪᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱡᱚᱦᱟᱨ᱾ ᱟᱫᱚ ᱢᱟ ᱛᱟᱵᱚᱱ ᱱᱚᱣᱟ ᱡᱩᱢᱤᱫ ᱵᱟᱠᱷᱮᱬ ᱠᱤᱨᱭᱟᱹ ᱦᱟᱛᱟᱣ ᱥᱟᱞᱟᱜ ᱛᱮᱜᱮ ᱜᱚᱢᱠᱮ ᱛᱤᱠᱤᱱ ᱱᱤᱛᱚᱜ ᱡᱩᱢ ᱱᱟᱜ ᱠᱤᱱ ᱡᱤᱨᱟᱹᱣ ᱟᱠᱟᱫ ᱛᱟᱵᱚᱱᱟ᱾ ᱥᱟᱱᱟᱢ ᱠᱚ ᱡᱚᱦᱟᱨ᱾